ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱯᱮ ᱟᱸᱡᱚᱢᱟ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱢᱮᱞ ᱫᱚ ᱥᱟᱯᱲᱟᱣ ᱟᱠᱟᱱᱟ᱾ ᱵᱷᱟᱨᱚᱛ ᱫᱚ ᱫᱷᱟᱹᱨᱛᱤ ᱨᱮᱭᱟᱜ ᱥᱮᱢᱤᱠᱚᱱᱰᱟᱠᱴᱚᱨ ᱠᱮᱱᱫᱨᱚ ᱞᱮᱠᱟᱛᱮ ᱵᱮᱱᱟᱣ ᱨᱟᱠᱟᱵ ᱟᱨ ᱪᱤᱯ ᱨᱮᱭᱟᱜ ᱱᱟᱠᱥᱟ ᱟᱨ ᱫᱩᱨᱤᱵ ᱵᱮᱱᱟᱣ ᱨᱮᱭᱟᱜ ᱤᱠᱳᱥᱤᱥᱴᱮᱢ ᱨᱮ ᱵᱟᱹᱲᱛᱤ ᱢᱮᱫ ᱞᱩᱛᱩᱨᱟᱜ ᱛᱩᱞᱩᱡ ᱱᱚᱣᱟ ᱦᱮᱞᱢᱮᱞ ᱫᱚ ᱥᱟᱯᱲᱟᱣ ᱟᱠᱟᱱᱟ᱾ ᱢᱟᱨᱟᱝ ᱢᱚᱱᱛᱨᱤ ᱢᱮᱱ ᱟᱠᱟᱫᱟ ᱡᱮ ᱵᱷᱟᱨᱚᱛ ᱨᱮ ᱟᱹᱰᱤ ᱟᱞᱜᱟ ᱛᱮ ᱵᱮᱯᱟᱨ ᱵᱟᱹᱱᱤᱡᱽ ᱨᱮᱭᱟᱜ ᱡᱚᱥ ᱯᱩᱨᱟᱹᱣ ᱨᱮ ᱟᱭᱢᱟ ᱥᱩᱫᱷᱟᱹᱨ ᱟᱱᱟᱜ ᱠᱟᱹᱢᱤ ᱦᱚᱨᱟ ᱠᱚ ᱚᱨᱟᱢ ᱟᱠᱟᱱᱟ᱾ ᱵᱤᱫᱮᱥ ᱢᱚᱱᱛᱨᱤ ᱰᱚᱠᱴᱚᱨ ᱮᱥ ᱡᱚᱭᱥᱚᱝᱠᱚᱨ ᱫᱚ ᱵᱟᱝᱞᱟᱫᱮᱥ ᱥᱟᱸᱜᱷᱟᱨ ᱢᱩᱪᱟᱹᱫ ᱠᱟᱛᱮ ᱛᱮᱦᱮᱧ ᱵᱷᱩᱴᱟᱱ ᱛᱮᱭ ᱥᱮᱱ ᱟᱠᱟᱱᱟ᱾ ᱛᱮᱦᱮᱧ ᱥᱮᱛᱟᱜ ᱵᱟᱝᱞᱟᱫᱮᱥ ᱨᱮᱱ ᱵᱤᱫᱮᱥ ᱥᱚᱪᱤᱵᱽ ᱡᱚᱱᱟᱵ ᱢᱟᱥᱩᱫ ᱵᱤᱱ ᱢᱩᱢᱮᱱ ᱫᱚ ᱢᱟᱱᱚᱛᱟᱱ ᱡᱚᱭᱥᱚᱝᱠᱚᱨ ᱵᱤᱫᱟᱹᱭ ᱡᱚᱦᱟᱨ ᱮ ᱮᱢᱟᱫᱮᱭᱟ᱾ ᱵᱟᱝᱞᱟᱫᱮᱥ ᱨᱮᱱ ᱢᱟᱨᱟᱝ ᱢᱚᱱᱛᱨᱤ ᱥᱮᱠᱷ ᱦᱟᱥᱤᱱᱟ ᱵᱷᱟᱨᱚᱛ ᱥᱟᱸᱜᱷᱟᱨ ᱨᱮᱭᱟᱜ ᱱᱮᱣᱛᱟ ᱮᱢ ᱠᱟᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱣᱟᱜ ᱥᱟᱸᱫᱮᱥ ᱰᱚᱠᱴᱚᱨ ᱡᱚᱭᱥᱚᱝᱠᱚᱨ ᱫᱚ ᱩᱱᱤᱭ ᱥᱮᱴᱮᱨ ᱟᱫᱮᱭᱟ᱾ ᱵᱟᱨᱯᱩᱠᱷᱤᱭᱟᱹ ᱮᱞᱟᱠᱟᱨᱤ ᱟᱨ ᱡᱮᱱᱮᱛᱤᱭᱟᱹᱨᱤ ᱡᱩᱫᱟᱹ ᱡᱩᱫᱟᱹ ᱧᱩᱢᱟᱱᱟᱜ ᱵᱤᱥᱚᱭ ᱠᱚ ᱵᱟᱵᱚᱛ ᱨᱮ ᱩᱱᱠᱤᱱ ᱢᱩᱫᱽ ᱨᱮ ᱜᱟᱞᱢᱟᱨᱟᱣ ᱦᱩᱭ ᱟᱠᱟᱱᱟ᱾ ᱫᱤᱥᱚᱢ ᱨᱮ ᱠᱚᱨᱳᱱᱟ ᱩᱱᱩᱪᱟᱹᱲ ᱟᱨ ᱜᱩᱡᱩᱜ ᱵᱟᱱᱟᱨ ᱜᱮ ᱵᱟᱹᱲᱛᱤ ᱟᱠᱟᱱᱟ᱾ ᱦᱚᱲᱢᱚ ᱥᱟᱶᱟᱨ ᱫᱚᱯᱛᱚᱨᱟᱜ ᱛᱤᱦᱤᱧ ᱥᱮᱛᱟᱜ ᱨᱮᱭᱟᱜ ᱨᱤᱯᱳᱨᱴ ᱞᱮᱠᱟᱛᱮ, ᱯᱟᱨᱚᱢᱮᱱ 24 ᱴᱟᱲᱟᱝ ᱨᱮ 3377 ᱡᱚᱱᱟ ᱠᱚ ᱡᱟᱹᱵᱩᱱ ᱟᱠᱟᱱᱟ᱾ ᱦᱚᱞᱟᱱᱚᱜ ᱱᱚᱣᱟ ᱨᱩᱣᱟᱹ ᱠᱷᱚᱱ ᱠᱚ ᱪᱮᱴᱷᱟᱹᱣ ᱟᱠᱟᱱᱟ 2496 ᱡᱚᱱᱟ, ᱜᱚᱡ ᱟᱠᱟᱱᱟ ᱠᱚ 60 ᱡᱚᱱᱟ᱾ ᱫᱤᱞᱞᱤ ᱨᱮ ᱯᱟᱨᱚᱢᱮᱱ ᱢᱤᱫ ᱢᱟᱦᱟ ᱨᱮ 1490 ᱡᱚᱱᱟ ᱠᱚᱨᱳᱱᱟ ᱨᱮᱠᱚ ᱯᱟᱲᱟᱣ ᱟᱠᱟᱱᱟ᱾ ᱯᱚᱱᱚᱛ ᱟᱨ ᱠᱮᱱᱫᱨᱚ ᱦᱚᱛᱮᱛᱮ ᱥᱟᱥᱚᱱ ᱚᱪᱚᱜ ᱠᱟᱱ ᱮᱞᱟᱠᱟ ᱠᱚ ᱠᱮᱱᱫᱨᱚ ᱫᱚ ᱱᱤᱛ ᱦᱟᱹᱵᱤᱡ ᱛᱮ 193 ᱠᱟᱨᱳᱲ 28 ᱠᱷᱚᱱ ᱵᱟᱹᱲᱛᱤ ᱵᱷᱮᱠᱥᱤᱱ ᱰᱳᱡᱽ ᱠᱚ ᱮᱢ ᱟᱠᱟᱣᱟᱫ ᱠᱚᱣᱟ᱾ ᱯᱚᱱᱚᱛ ᱟᱨ ᱠᱮᱱᱫᱨᱚ ᱦᱚᱛᱮᱛᱮ ᱥᱟᱥᱚᱱ ᱚᱪᱚᱜ ᱠᱟᱱ ᱮᱞᱟᱠᱟ ᱠᱚᱴᱷᱮᱱ ᱱᱤᱛ ᱦᱚᱸ 19 ᱠᱟᱨᱳᱲ 54 ᱞᱟᱠᱷ ᱠᱷᱚᱱ ᱦᱚᱸ ᱵᱟᱹᱲᱛᱤ ᱠᱳᱵᱷᱤᱰ ᱴᱤᱠᱟᱹ ᱨᱮᱭᱟᱜ ᱰᱳᱡᱽ ᱵᱤᱱ ᱵᱮᱣᱦᱟᱨ ᱚᱵᱚᱥᱛᱟ ᱨᱮ ᱢᱮᱱᱟᱜᱼᱟ᱾ ᱱᱟᱯᱟᱭ ᱪᱤᱠᱤᱛᱥᱟ ᱯᱚᱨᱤᱥᱮᱵᱟ ᱮᱢᱚᱜ ᱞᱟᱹᱜᱤᱫ ᱯᱚᱱᱚᱛ ᱥᱚᱨᱠᱟᱨ ᱫᱚ ᱦᱚᱲᱢᱚ ᱥᱟᱶᱟᱨ ᱫᱚᱯᱛᱚᱨ ᱨᱮᱭᱟᱜ ᱡᱩᱫᱟᱹ ᱡᱩᱫᱟᱹ ᱯᱳᱥᱴ ᱨᱮ 11,500 ᱠᱟᱹᱢᱤᱭᱟᱹ ᱵᱟᱦᱟᱞ ᱠᱚ ᱨᱮᱭᱟᱜ ᱮ ᱜᱚᱴᱟᱣ ᱟᱠᱟᱫᱟ᱾ ᱱᱩᱠᱩ ᱠᱟᱹᱢᱤᱭᱟᱹ ᱫᱚ ᱪᱩᱠᱛᱤ ᱞᱮᱠᱟᱛᱮ ᱠᱚ ᱵᱟᱦᱟᱞ ᱠᱚᱣᱟ ᱢᱮᱱᱛᱮ ᱦᱚᱲᱢᱚ ᱥᱟᱶᱟᱨ ᱫᱚᱯᱛᱚᱨᱟᱜ ᱢᱤᱫᱴᱮᱱ ᱱᱳᱴᱤᱥ ᱨᱮ ᱞᱟᱹᱭ ᱟᱠᱟᱱᱟ᱾ ᱱᱩᱠᱩ ᱢᱩᱫᱽᱨᱮ ᱰᱟᱠᱛᱟᱨ 2,675 ᱡᱚᱱᱟ, ᱱᱟᱨᱥ 1,734 ᱡᱚᱱᱟ, 3,271 ᱡᱚᱱᱟ ᱫᱚ ᱠᱮᱨᱟᱱᱤ, ᱞᱮᱵ ᱴᱮᱠᱱᱤᱥᱤᱭᱟᱱ, ᱥᱟᱯᱷᱟᱭ ᱠᱟᱹᱢᱤᱭᱟᱹ ᱟᱨ ᱰᱮᱴᱟ ᱢᱮᱱᱮᱡᱟᱨ ᱯᱳᱥᱴ ᱠᱚ ᱢᱮᱱᱟᱜᱼᱟ᱾ ᱥᱮᱱᱟᱥᱤᱨᱟᱹ ᱡᱮᱱᱟᱨᱮᱞ ᱢᱚᱱᱳᱡᱽ ᱱᱟᱨᱟᱵᱷᱟᱱᱮ ᱢᱮᱱ ᱟᱠᱟᱫᱟ ᱡᱮ ᱟᱯᱷᱜᱟᱱᱤᱥᱛᱟᱱ ᱠᱷᱚᱱ ᱦᱟᱹᱛᱭᱟᱹᱨ ᱠᱤᱭᱟᱹ ᱥᱟᱯᱟᱵ ᱠᱟᱥᱢᱤᱨ ᱨᱮ ᱡᱚᱵᱚᱛ ᱨᱮᱭᱟᱜ ᱜᱷᱚᱴᱚᱱᱟ ᱫᱚ ᱠᱮᱨᱢᱮ ᱵᱟᱹᱲᱛᱤ ᱪᱟᱞᱟᱜ ᱠᱟᱱᱟ᱾ 2000 ᱨᱮᱭᱟᱜ ᱮᱛᱚᱦᱚᱵ ᱥᱮᱡ ᱢᱟᱲᱟᱝ ᱛᱟᱞᱤᱵᱟᱱ ᱥᱟᱥᱚᱱ ᱨᱮ ᱵᱷᱟᱨᱚᱛᱤᱭᱚ ᱥᱮᱱᱟᱯᱷᱟᱹᱫ ᱫᱚ ᱠᱟᱥᱢᱤᱨ ᱨᱮ ᱟᱯᱷᱜᱟᱱ ᱡᱚᱝᱜᱤ ᱠᱚᱭ ᱜᱨᱮᱯᱛᱟᱨ ᱞᱮᱫ ᱠᱚ ᱛᱟᱦᱮᱱᱟ᱾ ᱡᱮᱱᱟᱨᱮᱞ ᱱᱟᱨᱟᱵᱷᱟᱱ ᱫᱚ ᱨᱟᱭᱥᱤᱱᱟ ᱰᱟᱭᱞᱚᱜ ᱨᱮ ᱱᱚᱣᱟᱭ ᱢᱮᱱ ᱟᱠᱟᱫᱟ᱾ ᱯᱚᱱᱚᱛ ᱨᱮ ᱩᱥᱟᱹᱨᱟ ᱨᱟᱥᱴᱨᱚᱯᱚᱛᱤ ᱥᱟᱥᱚᱱ ᱡᱟᱹᱨᱤ ᱨᱮᱭᱟᱜ ᱵᱟᱵ ᱵᱤᱡᱮᱯᱤ ᱟᱹᱱᱡᱤᱵᱤᱭᱟᱹ ᱥᱮᱞ ᱨᱮᱭᱟᱜ ᱢᱤᱫᱴᱮᱱ ᱟᱹᱜᱽᱞᱟᱹᱦᱟ ᱫᱚᱞ ᱛᱮᱦᱮᱧ ᱱᱟᱣᱟ ᱫᱤᱞᱞᱤ ᱨᱮ ᱨᱟᱥᱴᱨᱚᱯᱚᱛᱤ ᱨᱟᱢᱱᱟᱛᱷ ᱠᱳᱵᱤᱱᱫ ᱥᱟᱶ ᱠᱚ ᱧᱟᱯᱟᱢᱟ᱾ ᱟᱹᱱᱡᱤᱵᱤᱭᱟᱹ ᱛᱟᱦᱟᱸ ᱵᱤᱡᱮᱯᱤ ᱞᱤᱰᱟᱨ ᱠᱚᱵᱤᱨ ᱥᱤᱝ ᱵᱳᱥ ᱮ ᱢᱮᱱ ᱟᱠᱟᱫᱟ ᱡᱮ ᱨᱟᱥᱴᱨᱚᱯᱚᱛᱤ 15 ᱢᱤᱱᱤᱴ ᱠᱷᱚᱱ ᱦᱚᱸ ᱵᱟᱹᱲᱛᱤ ᱚᱠᱛᱮ ᱦᱟᱹᱵᱤᱡ ᱟᱠᱚᱣᱟᱜ ᱠᱟᱛᱷᱟᱭ ᱟᱸᱡᱚᱢ ᱟᱠᱟᱫ ᱛᱟᱠᱚᱣᱟ᱾ ᱡᱚᱢᱟᱜ ᱫᱚᱯᱛᱚᱨ ᱨᱮ ᱯᱷᱩᱰ ᱠᱚᱨᱯᱳᱨᱮᱥᱚᱱ ᱯᱳᱥᱴ ᱨᱮ ᱵᱟᱦᱟᱞᱤ ᱵᱟᱵᱚᱛ ᱨᱮ ᱢᱩᱫᱤᱭᱟᱞᱤ ᱨᱮ ᱢᱮᱱᱟᱜ ᱯᱤᱮᱥᱥᱤ ᱵᱷᱚᱵᱚᱱ ᱥᱟᱢᱟᱝ ᱨᱮ ᱪᱟᱹᱠᱨᱤ ᱯᱨᱟᱨᱛᱷᱤ ᱠᱚᱣᱟᱜ ᱵᱤᱨᱟᱹᱡᱽ ᱠᱷᱟᱹᱛᱤᱨ ᱛᱮᱦᱮᱧ ᱟᱹᱰᱤ ᱜᱮ ᱜᱩᱞᱢᱟᱞ ᱦᱩᱭᱟ᱾ ᱩᱱᱠᱩᱣᱟᱜ ᱵᱤᱨᱟᱹᱡᱽ ᱫᱚ ᱠᱳᱨᱴ ᱟᱜ ᱦᱩᱠᱩᱢ ᱞᱮᱠᱟᱛᱮᱦᱚᱸ ᱯᱤᱮᱥᱥᱤ ᱯᱮᱱᱮᱞ ᱨᱮ ᱢᱮᱱᱟᱜ ᱟᱠᱟᱫ ᱠᱚ ᱯᱨᱟᱨᱛᱷᱤ ᱠᱚ ᱵᱟᱦᱟᱞᱤ ᱥᱟᱠᱟᱢ ᱵᱟᱠᱚ ᱮᱢᱟ ᱠᱚ ᱠᱟᱱᱟ᱾ ᱯᱩᱞᱤᱥ ᱫᱚ ᱱᱚᱣᱟ ᱜᱷᱚᱴᱱᱟ ᱨᱮ ᱟᱭᱢᱟ ᱦᱚᱲ ᱠᱚ ᱥᱟᱵ ᱤᱫᱤ ᱟᱠᱟᱫ ᱠᱚᱣᱟ᱾ ᱩᱫᱽᱜᱟᱹᱨ ᱠᱟᱨᱚᱱᱟᱜ ᱛᱮ ᱢᱤᱫ ᱵᱟᱨ ᱪᱟᱹᱠᱨᱤ ᱯᱨᱟᱨᱛᱷᱤ ᱠᱚᱣᱟᱜ ᱦᱚᱲᱢᱚ ᱵᱟᱹᱲᱤᱡ ᱟᱠᱟᱱ ᱛᱟᱠᱚᱣᱟ᱾ ᱩᱫᱽᱜᱟᱹᱨ ᱠᱟᱨᱚᱱᱟᱜ ᱛᱮ ᱫᱟᱹᱠᱷᱤᱱ ᱵᱚᱝᱜᱚ ᱨᱮᱱ ᱦᱚᱲ ᱠᱚᱫᱚ ᱟᱹᱰᱤ ᱜᱮ ᱠᱚᱥᱴᱚ ᱨᱮ ᱢᱮᱱᱟᱜ ᱠᱚᱣᱟ᱾ ᱱᱤᱭᱟᱹ ᱠᱚ ᱫᱤᱱ ᱟᱭᱢᱟ ᱡᱤᱞᱟᱹ ᱠᱚᱨᱮ ᱜᱮ ᱡᱟᱨᱟᱞ ᱥᱤᱛᱩᱝ ᱟᱨ ᱞᱚᱞᱚ ᱜᱮᱭ ᱦᱚᱭᱮᱫ ᱠᱟᱱᱟ᱾ ᱯᱚᱨᱤᱥᱛᱷᱤᱛᱤ ᱟᱹᱵᱷᱤ ᱠᱟᱛᱮ ᱫᱟᱨᱟᱭ ᱠᱟᱱ 2 ᱢᱮ ᱠᱷᱚᱱ ᱯᱚᱱᱚᱛ ᱨᱮᱭᱟᱜ ᱥᱚᱨᱠᱟᱨᱤ ᱟᱨ ᱥᱚᱨᱠᱟᱨ ᱦᱚᱛᱮᱛᱮ ᱜᱚᱲᱚ ᱠᱚ ᱧᱟᱢᱮᱫ ᱠᱟᱱ ᱥᱠᱩᱞ ᱠᱚᱨᱮ ᱩᱫᱽᱜᱟᱹᱨ ᱚᱠᱛᱮᱱᱟᱜ ᱪᱷᱩᱴᱤ ᱥᱤᱠᱷᱱᱟᱹᱛ ᱫᱚᱯᱛᱚᱨ ᱮ ᱪᱷᱟᱹᱴᱭᱟᱹᱨ ᱟᱠᱟᱫᱟ᱾ ᱛᱚᱵᱮ ᱢᱮᱱᱠᱷᱟᱱ ᱫᱟᱨᱡᱤᱞᱤᱝ ᱟᱨ ᱠᱟᱞᱤᱢᱯᱚᱝ ᱫᱚ ᱱᱚᱣᱟ ᱠᱷᱚᱱ ᱵᱟᱫ ᱫᱚᱦᱚ ᱟᱠᱟᱱᱟ᱾ IPL match ᱨᱮ ᱦᱚᱞᱟᱱᱚᱜ ᱢᱩᱢᱵᱟᱭ ᱨᱮᱭᱟᱜ ᱣᱟᱝᱠᱷᱮᱲᱮ ᱥᱴᱮᱰᱤᱭᱟᱢ ᱨᱮ ᱫᱤᱞᱞᱤ ᱠᱮᱯᱤᱴᱟᱞᱥ ᱫᱚ 4 ᱣᱤᱠᱮᱴ ᱛᱮ ᱠᱳᱞᱠᱟᱛᱟ ᱱᱟᱭᱤᱴ ᱨᱟᱭᱰᱟᱨᱥ ᱮ ᱦᱟᱨᱟᱣ ᱟᱠᱟᱫᱮᱭᱟ᱾ ᱯᱟᱹᱦᱤᱞ ᱨᱮ ᱵᱮᱴ ᱠᱟᱛᱮ ᱱᱟᱭᱤᱴ ᱨᱟᱭᱰᱟᱨᱥ ᱫᱚ 20 ᱳᱵᱷᱟᱨ ᱨᱮ 9 ᱣᱤᱠᱮᱴ 146 ᱠᱚ ᱨᱟᱱ ᱠᱮᱫᱟ᱾ ᱚᱱᱟ ᱡᱚᱵᱟᱵ ᱨᱮ ᱫᱤᱞᱞᱤ ᱫᱚ 19 ᱳᱵᱷᱟᱨ 6 ᱣᱤᱠᱮᱴ ᱨᱮ ᱡᱤᱛᱠᱟᱹᱨ ᱡᱚᱥ ᱨᱮᱠᱚ ᱥᱮᱴᱮᱨᱟ᱾ ᱯᱩᱱᱮ ᱨᱮᱭᱟᱜ ᱢᱚᱦᱟᱨᱟᱥᱴᱨᱚ ᱠᱨᱤᱠᱮᱴ ᱮᱥᱳᱥᱤᱭᱮᱥᱚᱱ ᱥᱴᱮᱰᱤᱭᱟᱢ ᱨᱮ ᱛᱮᱦᱮᱧ ᱯᱟᱧᱡᱟᱵᱽ ᱠᱤᱝ ᱫᱚ ᱞᱚᱠᱷᱱᱚᱣ ᱥᱩᱯᱟᱨ ᱡᱟᱭᱮᱱᱴᱥ ᱵᱤᱨᱩᱫᱽ ᱨᱮᱭ ᱠᱷᱮᱞᱟ᱾ ᱥᱤᱸᱜᱟᱹᱲ 7:30 ᱵᱟᱡᱮ ᱠᱷᱮᱞ ᱫᱚ ᱮᱦᱚᱵᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱸᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱱᱤᱛᱚᱜ ᱫᱚᱯᱮ ᱟᱸᱡᱚᱢᱟ ᱢᱟᱹᱱᱟᱱ ᱯᱚᱫᱽᱢᱚᱥᱨᱤ ᱥᱤᱨᱯᱟᱹᱛᱮ ᱥᱟᱨᱦᱟᱣ ᱟᱠᱟᱱ ᱠᱟᱞᱤᱯᱚᱫᱚ ᱥᱚᱨᱮᱱ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱱᱟᱣᱢᱤ ᱥᱟᱱᱛᱤ ᱦᱮᱢᱵᱽᱨᱚᱢ᱾ ᱥᱟᱱᱛᱟᱞᱤ ᱟᱠᱷᱲᱟ ᱟᱸᱡᱚᱢ ᱠᱟᱱ ᱡᱚᱛᱚ ᱟᱸᱡᱚᱢᱤᱭᱟᱹ ᱠᱚ ᱡᱚᱦᱟᱨ᱾ ᱛᱮᱦᱮᱧ ᱫᱚ ᱥᱟᱱᱛᱟᱞᱤ ᱟᱠᱷᱲᱟ ᱥᱮ ᱥᱟᱱᱛᱟᱞᱤ ᱥᱮᱠᱥᱚᱱ ᱟᱠᱟᱥᱵᱟᱬᱤ ᱠᱳᱞᱠᱟᱛᱟ ᱞᱟᱹᱜᱤᱫ ᱥᱟᱹᱨᱤᱜᱮ ᱟᱹᱰᱤᱜᱮ ᱠᱩᱥᱤ, ᱨᱟᱹᱥᱠᱟᱹ ᱟᱨ ᱜᱚᱨᱚᱵᱽ ᱟᱱᱟᱜ ᱫᱤᱱ ᱠᱟᱱᱟ᱾ ᱮᱱᱛᱮᱫ ᱛᱮᱦᱮᱧ ᱟᱵᱚᱣᱟᱜ ᱱᱚᱣᱟ ᱯᱨᱳᱜᱨᱟᱢ ᱨᱮ, ᱱᱚᱣᱟ ᱩᱪᱷᱟᱹᱱ ᱨᱮ ᱟᱵᱚ ᱥᱟᱶᱛᱮ ᱢᱮᱱᱟᱭᱟ ᱟᱹᱰᱤ ᱢᱟᱱᱚᱛᱟᱱ ᱯᱚᱫᱽᱢᱚᱥᱨᱤ ᱠᱟᱞᱤᱯᱚᱫᱚ ᱥᱚᱨᱮᱱ᱾ ᱟᱨ ᱢᱟᱲᱟᱝ ᱨᱮᱦᱚᱸ ᱱᱚᱣᱟ ᱯᱨᱳᱜᱨᱟᱢ ᱨᱮᱭ ᱦᱮᱡ ᱵᱟᱲᱟᱣ ᱟᱠᱟᱱᱟ, ᱥᱟᱱᱛᱟᱞᱤ ᱟᱠᱷᱲᱟ ᱨᱮᱭ ᱦᱮᱡ ᱵᱟᱲᱟᱣ ᱟᱠᱟᱱᱟ᱾ ᱡᱚᱛᱚ ᱠᱚᱵᱚᱱ ᱵᱟᱰᱟᱭ ᱜᱮᱭᱟ, ᱟᱢ ᱫᱚ ᱠᱷᱮᱨᱣᱟᱞ ᱥᱚᱨᱮᱱ ᱧᱩᱛᱩᱢ ᱛᱮ ᱥᱟᱱᱛᱟᱞᱤ ᱟᱠᱷᱲᱟᱢ ᱥᱚᱦᱟᱱ ᱟᱠᱟᱫᱼᱟ ᱱᱤᱛ ᱦᱟᱹᱵᱤᱡ᱾ ᱟᱫᱚ ᱢᱟᱱᱚᱛᱟᱱ, ᱟᱹᱰᱤ ᱟᱹᱰᱤ ᱜᱩᱱ ᱢᱟᱱᱟᱣ ᱡᱚᱦᱟᱨ, ᱟᱢᱟᱜ ᱥᱚᱢᱚᱭ ᱟᱨᱦᱚᱸᱢ ᱮᱢ ᱠᱟᱣᱟᱫ ᱞᱮᱭᱟ᱾ ᱟᱨ ᱟᱥᱚᱠᱟᱭᱛᱮ ᱱᱚᱣᱟ ᱢᱮᱱᱚᱜᱚᱜᱼᱟ ᱡᱮ ᱱᱚᱣᱟ ᱥᱤᱨᱯᱟᱹ ᱧᱟᱢ ᱛᱟᱭᱚᱢ ᱨᱟᱥᱴᱨᱚᱯᱚᱛᱤᱭᱟᱜ ᱛᱤ ᱛᱮ ᱱᱚᱣᱟ ᱯᱚᱫᱽᱢᱚᱥᱨᱤ ᱥᱤᱨᱯᱟᱹᱢ ᱧᱟᱢ ᱟᱠᱟᱫᱼᱟ, ᱤᱱᱟᱹ ᱛᱟᱭᱚᱢ ᱱᱚᱣᱟ ᱥᱚᱢᱚᱭ ᱮᱢ ᱮᱢ ᱠᱟᱣᱟᱫ ᱞᱮᱭᱟ᱾ ᱥᱟᱹᱨᱤᱜᱮ ᱟᱹᱰᱤ ᱛᱮᱫ ᱜᱮᱞᱮ ᱠᱩᱥᱤ ᱨᱟᱹᱥᱠᱟᱹᱜ ᱠᱟᱱᱟ ᱥᱟᱱᱟᱢ ᱦᱚᱲ ᱜᱮ᱾ ᱮᱠᱮᱱ ᱥᱟᱱᱛᱟᱞᱤ ᱟᱠᱷᱲᱟ ᱢᱚᱛᱚ ᱫᱚ ᱵᱟᱵᱚᱱ ᱢᱮᱱ ᱠᱮᱭᱟ, ᱢᱮᱱ ᱠᱮᱭᱟ ᱵᱚᱱ ᱯᱩᱨᱟᱹ ᱥᱟᱱᱛᱟᱞᱤ ᱥᱟᱶᱛᱟ ᱥᱮ ᱥᱚᱢᱟᱡᱽ ᱞᱟᱹᱜᱤᱫ ᱜᱮ ᱱᱚᱣᱟ ᱫᱚ ᱟᱹᱰᱤ ᱜᱚᱨᱚᱵᱽ ᱟᱱᱟᱜ ᱜᱮ ᱠᱟᱱᱟ ᱡᱮ ᱟᱵᱚ ᱛᱟᱞᱟ ᱠᱷᱚᱱ, ᱟᱵᱚ ᱛᱟᱞᱟᱨᱮ ᱟᱵᱚ ᱞᱮᱠᱟᱭ ᱛᱟᱦᱮᱸ ᱟᱠᱟᱱ, ᱢᱮᱱᱠᱷᱟᱱ ᱥᱚᱢᱟᱡᱽ ᱟᱨ ᱥᱟᱶᱛᱟ, ᱥᱟᱱᱛᱟᱞᱤ ᱥᱟᱶᱛᱟ ᱚᱱᱠᱟ ᱜᱮᱭᱮ ᱥᱮᱵᱟᱣᱟᱫᱟ, ᱡᱮ ᱛᱮᱦᱮᱧ ᱱᱚᱣᱟ ᱱᱩᱱᱟᱹᱜ ᱢᱟᱨᱟᱝ ᱥᱤᱨᱯᱟᱹᱭ ᱧᱟᱢ ᱫᱟᱲᱮ ᱠᱟᱣᱫᱟ, ᱱᱚᱣᱟ ᱪᱚᱴ ᱪᱩᱲᱟᱹ ᱦᱟᱹᱵᱤᱡ ᱮ ᱥᱮᱴᱮᱨ ᱟᱠᱟᱱᱟ᱾ ᱟᱨ ᱢᱤᱫ ᱫᱷᱟᱣ ᱛᱮ ᱜᱩᱱ ᱢᱟᱱᱟᱣ ᱡᱚᱦᱟᱨ᱾ ᱦᱮᱸ, ᱡᱚᱦᱟᱨ ᱜᱮ᱾ ᱦᱮᱸ, ᱟᱫᱚ ᱱᱚᱣᱟ ᱥᱤᱨᱯᱟᱹ ᱧᱟᱢ ᱢᱟ ᱥᱟᱹᱨᱤᱜᱮ ᱟᱹᱰᱤ ᱛᱮᱫ ᱜᱮ ᱜᱚᱨᱚᱵᱟᱱᱟᱜ ᱠᱟᱛᱷᱟ ᱠᱟᱱ ᱜᱮ, ᱢᱮᱱᱠᱷᱟᱡ ᱱᱚᱣᱟ ᱥᱤᱨᱯᱟᱹ ᱧᱟᱢ ᱞᱟᱹᱜᱤᱫ ᱛᱮ ᱫᱚ ᱟᱹᱰᱤ ᱢᱟᱲᱟᱝ ᱠᱷᱚᱡ ᱟᱢᱟᱜ ᱡᱤᱭᱚᱱ ᱨᱮ ᱱᱚᱝᱠᱟᱱᱟᱜ ᱦᱩᱭ ᱟᱠᱟᱱᱟ ᱥᱮ ᱟᱢᱮᱢ ᱱᱚᱝᱠᱟᱱᱟᱜ ᱥᱟᱶᱛᱟ ᱞᱟᱹᱜᱤᱫ ᱥᱮ ᱥᱟᱶᱦᱮᱫ ᱞᱟᱹᱜᱤᱫ ᱮᱢ ᱠᱟᱹᱢᱤ ᱟᱠᱟᱫᱼᱟ, ᱚᱠᱟ ᱤᱭᱟᱹᱛᱮ ᱛᱮᱦᱮᱧ ᱱᱚᱣᱟ ᱥᱤᱨᱯᱟᱹᱢ ᱧᱟᱢ ᱫᱟᱲᱮ ᱠᱟᱣᱫᱟ᱾ ᱟᱫᱚ ᱟᱢ ᱴᱷᱮᱡ ᱠᱷᱚᱱ ᱱᱚᱣᱟ ᱵᱟᱰᱟᱭ ᱡᱚᱝ ᱥᱟᱱᱟᱭᱮᱫ ᱞᱮᱭᱟ ᱡᱮ ᱱᱚᱣᱟ ᱢᱤᱫᱴᱮᱡ ᱡᱟᱛᱨᱟ ᱦᱩᱭᱱᱟ, ᱡᱮ ᱮᱦᱚᱵ ᱠᱮᱫᱟᱢ ᱥᱟᱶᱛᱟ ᱥᱩᱥᱟᱹᱨ ᱥᱮ ᱥᱟᱶᱦᱮᱫ ᱥᱩᱥᱟᱹᱨ ᱠᱷᱚᱡ, ᱟᱨ ᱱᱤᱛ ᱫᱚ ᱱᱚᱰᱮ ᱱᱩᱱᱟᱹᱜ ᱪᱚᱴ ᱪᱩᱲᱟᱹ ᱦᱟᱹᱵᱤᱡ ᱮᱢ ᱥᱮᱴᱮᱨ ᱟᱠᱟᱱᱟ᱾ ᱱᱚᱣᱟ ᱟᱢᱟᱜ ᱚᱠᱟ ᱡᱤᱭᱚᱱ ᱨᱮᱭᱟᱜ ᱡᱟᱛᱨᱟ ᱠᱟᱱ, ᱚᱱᱟ ᱵᱟᱵᱚᱫ ᱛᱮ ᱵᱟᱰᱟᱭ ᱥᱟᱱᱟᱭᱮᱫ ᱞᱮᱭᱟ, ᱚᱠᱟ ᱠᱷᱚᱱᱮᱢ ᱮᱦᱚᱵ ᱠᱮᱫᱟ, ᱪᱮᱫ ᱞᱮᱠᱟᱢ ᱮᱦᱚᱵ ᱠᱮᱫᱟ? ᱡᱟᱦᱟᱸᱭ ᱠᱚ ᱥᱟᱱᱛᱟᱲᱤ ᱟᱠᱷᱲᱟ ᱯᱮ ᱟᱸᱡᱚᱢᱮᱫ ᱛᱟᱵᱚᱱᱟ, ᱥᱟᱱᱟᱢ ᱠᱚᱴᱷᱮᱱ ᱜᱮ ᱤᱧᱟᱹᱜ ᱜᱩᱱ ᱢᱟᱱᱟᱣ ᱡᱚᱦᱟᱨ ᱛᱟᱦᱮᱱ ᱠᱟᱱᱟ᱾ ᱟᱨ ᱛᱮᱦᱮᱧ ᱥᱟᱱᱛᱟᱲᱤ ᱟᱠᱷᱲᱟ ᱱᱚᱰᱮ ᱱᱮᱣᱛᱟ ᱠᱟᱛᱮ ᱛᱮᱦᱮᱧ ᱵᱷᱟᱨᱚᱛ ᱫᱤᱥᱚᱢ ᱨᱮᱱᱟᱜ ᱡᱟᱦᱟᱸ ᱞᱟᱯᱷᱟᱝ ᱥᱤᱨᱯᱟᱹ, ᱯᱚᱫᱽᱢᱚᱥᱨᱤ ᱥᱤᱨᱯᱟᱹ ᱡᱟᱦᱟᱸᱧ ᱧᱟᱢ ᱠᱮᱫᱟ, ᱱᱚᱣᱟ ᱵᱟᱠᱷᱨᱟ ᱛᱮᱜᱮ ᱥᱟᱱᱛᱟᱲᱤ ᱟᱠᱷᱲᱟ ᱨᱮ ᱤᱧᱟᱹᱜ ᱠᱟᱛᱷᱟ ᱟᱸᱡᱚᱢ ᱞᱟᱹᱜᱤᱫ ᱛᱮᱠᱚ ᱱᱮᱣᱛᱟ ᱠᱟᱹᱫᱤᱧᱟ, ᱨᱟᱹᱥᱠᱟᱹ ᱜᱤᱧ ᱵᱩᱡᱷᱟᱹᱣ ᱮᱫᱟ᱾ ᱟᱫᱚ ᱛᱮᱦᱮᱧ ᱱᱚᱣᱟ ᱯᱚᱫᱽᱢᱚᱥᱨᱤ ᱡᱟᱦᱟᱸ ᱥᱤᱨᱯᱟᱹᱧ ᱧᱟᱢ ᱠᱮᱫᱟ, ᱱᱚᱣᱟ ᱞᱟᱹᱜᱤᱫ ᱛᱮᱫᱚ ᱟᱹᱰᱤ ᱤᱧᱟᱹᱜ ᱜᱤᱫᱽᱨᱟᱹ ᱡᱤᱭᱚᱱ ᱠᱷᱚᱱ ᱜᱮ ᱱᱚᱣᱟ ᱯᱟᱹᱣᱲᱤ ᱫᱚᱧ ᱮᱛᱚᱦᱚᱵ ᱟᱠᱟᱫᱟ᱾ ᱟᱨ ᱛᱮᱦᱮᱧ ᱡᱮ ᱥᱟᱹᱨᱤᱜᱮ ᱱᱚᱝᱠᱟᱱ ᱢᱤᱫᱴᱟᱝ ᱪᱮᱛᱟᱱ ᱛᱷᱚᱠ ᱨᱮᱱᱟᱜ ᱥᱤᱨᱯᱟᱹᱧ ᱧᱟᱢᱟ ᱢᱮᱱᱛᱮ, ᱱᱚᱣᱟ ᱫᱚ ᱠᱩᱠᱢᱩ ᱛᱮᱦᱚᱸ ᱵᱟᱹᱧ ᱠᱩᱠᱢᱩ ᱛᱤᱭᱳᱜ ᱞᱮᱫᱟ᱾ ᱟᱨ ᱵᱟᱝ ᱠᱩᱠᱢᱩ ᱨᱮᱱᱟᱜ ᱜᱮ ᱠᱟᱛᱷᱟ ᱠᱟᱱ ᱜᱮᱭᱟ, ᱠᱟᱨᱚᱱ ᱤᱧ ᱢᱟᱛᱚ ᱡᱟᱦᱟᱱ ᱥᱤᱨᱯᱟᱹ ᱟᱸᱥ ᱛᱮᱫᱚ ᱤᱧ ᱫᱚ ᱥᱟᱶᱦᱮᱫ ᱥᱮ ᱥᱮᱪᱮᱫ ᱵᱟᱠᱷᱨᱟ ᱛᱮᱫᱚ ᱵᱟᱹᱧ ᱠᱟᱹᱢᱤ ᱠᱟᱫᱟ᱾ ᱤᱧ ᱫᱚ ᱤᱧᱟᱹᱜ ᱢᱚᱱᱮ ᱡᱤᱣᱤ ᱛᱮ, ᱤᱧᱟᱹᱜ ᱩᱭᱦᱟᱹᱨ ᱛᱮ ᱱᱚᱣᱟ ᱠᱟᱹᱢᱤ ᱨᱮᱫᱚᱧ ᱡᱚᱯᱲᱟᱣ ᱞᱮᱱᱟ᱾ ᱤᱧ ᱫᱚᱧ ᱵᱟᱲᱟᱭᱟ ᱡᱮ ᱟᱵᱚ ᱥᱟᱱᱛᱟᱲᱤ ᱥᱟᱶᱦᱮᱫ ᱫᱚ ᱟᱹᱰᱤ ᱛᱟᱭᱚᱢ ᱜᱮᱛᱟ ᱵᱚᱱᱟ᱾ ᱟᱨ ᱚᱱᱟ ᱛᱟᱭᱚᱢ ᱠᱷᱟᱹᱛᱤᱨ ᱜᱮ ᱡᱚᱠᱷᱚᱱ ᱟᱹᱛᱩ ᱫᱤᱥᱚᱢ ᱨᱤᱧ ᱛᱟᱦᱮᱸ ᱠᱟᱱᱟ, ᱩᱱ ᱥᱚᱢᱚᱭ ᱠᱷᱚᱱ ᱜᱤᱧ ᱩᱭᱦᱟᱹᱨ ᱛᱟᱦᱮᱸᱫ ᱡᱮ ᱱᱚᱣᱟ ᱥᱟᱱᱛᱟᱲᱤ ᱥᱟᱶᱦᱮᱫ ᱪᱤᱠᱟᱹᱛᱮ ᱦᱟᱨᱟ ᱵᱩᱨᱩ ᱦᱩᱭᱩᱜᱼᱟ᱾ ᱟᱨ ᱚᱱᱟ ᱠᱷᱟᱹᱛᱤᱨ ᱜᱮ ᱯᱳᱭᱞᱳ ᱡᱚᱠᱷᱚᱱ ᱤᱥᱠᱩᱞ ᱨᱤᱧ ᱯᱟᱲᱦᱟᱜᱼᱟ, ᱩᱱ ᱥᱚᱢᱚᱭ ᱠᱷᱚᱱ ᱜᱮ ᱯᱚᱪᱷᱤᱢ ᱵᱟᱝᱞᱟ ᱯᱚᱛᱨᱤᱠᱟ ᱨᱤᱧ ᱚᱞ ᱟᱠᱟᱫᱟ᱾ ᱤᱱᱟᱹ ᱛᱟᱭᱚᱢ ᱠᱚᱞᱮᱡᱽ ᱨᱤᱧ ᱦᱮᱡ ᱮᱱᱟ᱾ ᱠᱚᱞᱮᱡᱽ ᱨᱮ ᱪᱟᱞᱟᱣ ᱠᱟᱛᱮ, ᱠᱚᱞᱮᱡᱽ ᱡᱚᱠᱷᱚᱱᱤᱧ ᱯᱟᱥ ᱠᱮᱫᱟ, ᱤᱱᱟᱹ ᱛᱟᱭᱚᱢ ᱢᱤᱫᱴᱟᱝ ᱯᱟᱛᱷᱟᱢ ᱞᱮ ᱩᱪᱷᱟᱹᱱ ᱠᱮᱫᱟ᱾ ᱯᱟᱛᱷᱟᱢ ᱫᱚ ᱨᱮᱱᱟᱜ ᱧᱩᱛᱩᱢ ᱫᱚ ᱦᱩᱭᱩᱜ ᱠᱟᱱᱟ ᱴᱩᱣᱟᱹᱨ᱾ ᱟᱨ ᱚᱱᱟ ᱨᱮᱱ ᱠᱚᱫᱚ ᱠᱚ ᱛᱟᱦᱮᱸ ᱠᱟᱱᱟ ᱩᱯᱮᱱᱫᱨᱚᱱᱟᱛᱷ ᱥᱚᱨᱮᱱ, ᱜᱩᱨᱩᱯᱚᱫᱚ ᱦᱟᱸᱥᱫᱟ, ᱥᱟᱜᱚᱨᱢᱚᱭ ᱦᱟᱸᱥᱫᱟ, ᱠᱚᱨᱚᱢᱪᱟᱸᱫᱽ ᱦᱟᱸᱥᱫᱟ, ᱱᱩᱠᱩ ᱠᱚ ᱟᱛᱮ ᱞᱮ ᱯᱟᱛᱷᱟᱢ ᱞᱮ ᱩᱪᱷᱟᱹᱱ ᱠᱮᱫᱟ᱾ ᱴᱩᱣᱟᱹᱨ ᱫᱚ ᱟᱫᱚ ᱵᱮᱥᱤ ᱞᱮᱠᱷᱟ ᱫᱚ ᱵᱟᱝ ᱩᱪᱷᱟᱹᱱ ᱞᱮᱱᱟ, ᱯᱮᱭᱟ ᱞᱮᱠᱷᱟ ᱩᱪᱷᱟᱹᱱ ᱠᱟᱛᱮ ᱦᱟᱹᱯᱤᱫ ᱮᱱᱟ᱾ ᱤᱱᱟᱹ ᱛᱟᱭᱚᱢ ᱦᱮᱡ ᱮᱱᱟᱹᱧ, ᱠᱳᱞᱠᱟᱛᱟ ᱛᱮᱧ ᱦᱮᱡ ᱮᱱᱟ᱾ ᱠᱳᱞᱠᱟᱛᱟ ᱨᱮ ᱨᱚᱵᱤᱱᱫᱨᱚ ᱵᱷᱟᱨᱚᱛᱤ ᱵᱤᱥᱥᱚᱵᱤᱫᱽᱫᱟᱞᱚᱭ ᱨᱮ ᱢᱟᱥᱴᱟᱨ ᱰᱤᱜᱽᱨᱤ ᱯᱟᱲᱦᱟᱜ ᱞᱟᱹᱜᱤᱫ ᱛᱤᱧ ᱦᱮᱡ ᱮᱱᱟ᱾ ᱟᱫᱚ ᱦᱮᱡ ᱠᱟᱛᱮ ᱜᱮ ᱱᱚᱰᱮ ᱫᱚ ᱤᱧ ᱡᱟᱦᱟᱸ ᱩᱱ ᱥᱚᱢᱚᱭ ᱨᱮᱧ ᱩᱭᱦᱟᱹᱨ ᱵᱷᱟᱵᱽᱱᱟ ᱞᱮᱫᱟ, ᱠᱚᱞᱮᱡᱽ ᱡᱤᱵᱚᱱ ᱨᱮ, ᱥᱠᱩᱞ ᱡᱤᱵᱚᱱ ᱨᱮ, ᱡᱮ ᱫᱟᱨᱟᱠᱟᱱ ᱫᱤᱱ ᱨᱮ ᱥᱟᱱᱛᱟᱲᱤ ᱥᱟᱶᱦᱮᱫ ᱫᱚ ᱥᱟᱹᱨᱤᱜᱮ ᱢᱚᱡᱽ ᱜᱮ ᱱᱟᱜ ᱠᱷᱟᱱ ᱥᱟᱶᱦᱮᱫ ᱵᱟᱜᱟᱱ ᱨᱤᱧ ᱫᱟᱞᱟᱭ ᱫᱟᱞᱟᱭ ᱦᱚᱪᱚᱣᱟ, ᱚᱱᱟ ᱠᱩᱠᱢᱩ ᱫᱚ ᱥᱟᱹᱨᱤᱭᱮᱱ ᱜᱮᱭᱟ᱾ ᱪᱮᱫᱟᱜ ᱥᱮ ᱩᱱ ᱥᱚᱢᱚᱭ ᱱᱚᱰᱮ ᱨᱟᱭᱴᱟᱨᱥ ᱵᱤᱞᱰᱤᱝ ᱨᱮ ᱟᱞᱮ ᱠᱚᱞᱮᱡᱽ ᱨᱤᱱᱤᱡ ᱜᱮ ᱡᱟᱦᱟᱸ ᱢᱟᱲᱟᱝ ᱛᱮ ᱛᱟᱦᱮᱸ ᱠᱟᱱᱟ, ᱯᱟᱲᱦᱟᱜ ᱠᱟᱱ ᱛᱟᱦᱮᱸᱫ, ᱥᱩᱥᱤᱞ ᱠᱩᱢᱟᱨ ᱥᱚᱨᱮᱱ᱾ ᱟᱪᱪᱷᱟ, ᱟᱪᱪᱷᱟ᱾ ᱟᱫᱚ ᱩᱱᱤ ᱫᱚ ᱨᱟᱭᱴᱟᱨᱥ ᱨᱮ ᱟᱹᱫᱤᱵᱟᱹᱥᱤ ᱵᱷᱟᱹᱞᱟᱹᱭ ᱫᱚᱯᱛᱚᱨ ᱨᱮ ᱠᱟᱹᱢᱤ ᱠᱟᱱ ᱛᱟᱦᱮᱸᱫ᱾ ᱟᱫᱚ ᱤᱧ ᱫᱚ ᱩᱱ ᱫᱚ ᱤᱭᱩᱱᱤᱵᱷᱟᱨᱥᱤᱴᱤ ᱨᱤᱧ ᱯᱟᱲᱦᱟᱜ ᱠᱟᱱᱟ, ᱨᱮᱜᱩᱞᱟᱨ ᱜᱮ ᱟᱫᱚᱧ ᱦᱤᱡᱩᱜ ᱛᱟᱦᱮᱸᱫ, ᱫᱤᱱᱟᱹᱢ ᱜᱤᱧ ᱦᱤᱡᱩᱜ ᱛᱟᱦᱮᱸᱫ, ᱩᱱᱤ ᱥᱟᱶ ᱜᱟᱞᱢᱟᱨᱟᱣ ᱛᱟᱦᱮᱸᱫ ᱤᱧ᱾ ᱟᱫᱚ ᱜᱟᱞᱢᱟᱨᱟᱣ ᱜᱟᱞᱢᱟᱨᱟᱣ ᱛᱮ ᱥᱟᱶᱦᱮᱫ ᱨᱮᱱᱟᱜ ᱠᱟᱛᱷᱟ ᱠᱚ ᱜᱟᱞᱢᱟᱨᱟᱣ ᱦᱩᱭᱩᱜ ᱠᱟᱱ ᱛᱟᱦᱮᱸᱫ᱾ ᱟᱫᱚ ᱞᱟᱹᱭᱫᱟ, "ᱛᱟᱦᱞᱮ ᱪᱤᱠᱟᱹᱭᱟᱵᱚᱱ? ᱮᱢᱱᱤ ᱦᱟᱸᱰᱮ ᱱᱟᱰᱮ ᱛᱟᱦᱮᱸ ᱠᱟᱛᱮ ᱫᱚ ᱵᱟᱝ ᱜᱟᱱᱚᱜᱼᱟ ᱛᱚ ᱥᱟᱶᱦᱮᱫ ᱦᱟᱨᱟ ᱵᱩᱨᱩ ᱫᱚ᱾" ᱢᱤᱫᱴᱟᱝ ᱜᱟᱶᱛᱟ ᱞᱮ ᱛᱮᱭᱟᱨ ᱠᱮᱫᱟ᱾ ᱟᱫᱚ ᱜᱟᱶᱛᱟ ᱞᱮ ᱛᱮᱭᱟᱨ ᱠᱮᱫᱟ, ᱢᱟᱨᱥᱟᱞ ᱜᱟᱶᱛᱟ, ᱵᱟᱞᱤ ᱡᱟᱦᱟᱸ ᱦᱮᱰ ᱚᱯᱷᱤᱥ ᱦᱩᱭᱱᱟ᱾ ᱟᱪᱪᱷᱟ, ᱢᱟᱨᱥᱟᱞ ᱜᱟᱶᱛᱟ᱾ ᱢᱟᱨᱥᱟᱞ ᱜᱟᱶᱛᱟ, 1984 ᱥᱟᱞ ᱨᱮ᱾ ᱟᱪᱪᱷᱟ᱾ ᱟᱫᱚ ᱢᱟᱨᱥᱟᱞ ᱜᱟᱶᱛᱟ ᱨᱮᱱᱟᱜ ᱛᱟᱦᱞᱮ ᱟᱵᱚᱣᱟᱜ ᱪᱮᱫ ᱠᱟᱹᱢᱤ ᱦᱚᱨᱟ ᱫᱚ ᱪᱮᱫ ᱦᱩᱭᱩᱜ ᱛᱟᱵᱚᱱᱟ? ᱠᱟᱹᱢᱤ ᱦᱚᱨᱟ ᱫᱚ ᱥᱟᱵ ᱠᱮᱫᱟᱞᱮ ᱟᱵᱚᱣᱟᱜ ᱫᱚ ᱯᱟᱛᱷᱟᱢ ᱛᱚ ᱵᱟᱹᱱᱩᱜᱼᱟ, ᱛᱟᱦᱞᱮ ᱯᱳᱭᱞᱳ ᱨᱮᱜᱮ ᱥᱟᱶᱦᱮᱫ ᱡᱩᱫᱤ ᱪᱚᱨᱪᱟ ᱦᱩᱭᱩᱜ ᱠᱷᱟᱱ ᱫᱚ ᱢᱤᱫᱴᱟᱝ ᱯᱟᱛᱷᱟᱢ ᱫᱚ ᱩᱪᱷᱟᱹᱱ ᱦᱩᱭᱩᱜᱼᱟ᱾ ᱟᱫᱚ ᱯᱳᱭᱞᱳ ᱛᱮ ᱟᱫᱚ ᱚᱱᱟ ᱵᱟᱞᱤᱨᱮ ᱜᱟᱶᱛᱟ ᱛᱮᱭᱟᱨ ᱠᱟᱛᱮ 1984 ᱥᱟᱞ ᱠᱷᱚᱱ ᱜᱮ ᱨᱤᱢᱤᱞ ᱧᱩᱛᱩᱢᱟᱱ ᱯᱟᱛᱷᱟᱢ ᱩᱪᱷᱟᱹᱱ ᱞᱮ ᱮᱛᱚᱦᱚᱵ ᱠᱮᱫᱟ᱾ ᱟᱪᱪᱷᱟ᱾ ᱟᱫᱚ ᱚᱸᱰᱮ ᱠᱷᱚᱱ ᱜᱮ ᱟᱞᱮᱭᱟᱜ ᱩᱭᱦᱟᱹᱨ ᱵᱷᱟᱵᱽᱱᱟ ᱫᱚ ᱵᱟᱹᱭ ᱵᱟᱹᱭ ᱛᱮ ᱯᱟᱥᱱᱟᱣ ᱤᱫᱤᱭᱮᱱᱟ᱾ ᱨᱤᱢᱤᱞ ᱩᱪᱷᱟᱹᱱ ᱩᱪᱷᱟᱹᱱ ᱛᱮ ᱟᱫᱚ ᱥᱮᱱᱴᱨᱟᱞ ᱨᱮᱡᱤᱥᱴᱨᱮᱥᱚᱱ ᱱᱟᱢᱵᱟᱨ ᱡᱚᱠᱷᱚᱱᱮ ᱧᱟᱢ ᱠᱮᱫᱟᱭ, ᱩᱱᱫᱚ ᱚᱱᱟ ᱨᱤᱢᱤᱞ ᱜᱮ ᱮᱵᱷᱮᱱ ᱥᱟᱠᱣᱟ ᱧᱩᱛᱩᱢ ᱛᱮ ᱪᱷᱟᱹᱴᱭᱟᱹᱨ ᱮᱱᱟ᱾ ᱟᱫᱚ ᱚᱱᱮ ᱡᱮ ᱚᱱᱟ ᱨᱤᱱᱤᱡ ᱟᱫᱚ ᱮᱰᱤᱴᱟᱨ ᱫᱚ ᱤᱧ ᱜᱤᱧ ᱛᱟᱦᱮᱸ ᱠᱟᱱᱟ, ᱦᱟᱱᱟ ᱴᱩᱣᱟᱹᱨ ᱨᱤᱱᱤᱡ ᱮᱰᱤᱴᱟᱨ ᱦᱚᱸ ᱤᱧ ᱜᱤᱧ ᱛᱟᱦᱮᱸ ᱠᱟᱱᱟ᱾ ᱟᱫᱚ ᱚᱱᱮ ᱚᱱᱟ ᱠᱷᱚᱱ ᱜᱮ ᱟᱫᱚ ᱥᱟᱶᱦᱮᱫ ᱪᱚᱨᱪᱟ ᱫᱚ ᱵᱟᱹᱲᱛᱤ ᱤᱫᱤᱭᱮᱱᱟ᱾ ᱜᱚᱴᱟ ᱜᱮᱞᱮ ᱧᱮᱞ ᱟᱠᱟᱫᱟ, ᱡᱟᱦᱟᱸ ᱨᱮᱜᱮ ᱞᱮ ᱪᱟᱞᱟᱣ ᱠᱟᱱᱟ, ᱯᱚᱨᱚᱵᱽ ᱯᱟᱛᱟ, ᱟᱵᱚᱣᱟᱜ ᱢᱟᱛᱚ ᱢᱟᱨᱠᱮᱴ ᱢᱟᱛᱚ ᱵᱟᱹᱱᱩᱜᱼᱟ, ᱚᱠᱟᱨᱮᱢ ᱢᱟᱨᱠᱮᱴᱟ? ᱠᱟᱡᱮ ᱪᱤᱠᱟᱹᱭᱟᱵᱚᱱ, ᱜᱨᱟᱦᱚᱠ ᱫᱚ ᱡᱟ ᱠᱚ ᱦᱩᱭᱩᱜ ᱠᱟᱱᱟ, ᱵᱟᱭ ᱯᱳᱥᱴ ᱛᱮ ᱞᱮ ᱠᱩᱞ ᱟᱠᱚ ᱠᱟᱱᱟ, ᱥᱟᱶᱛᱮ ᱯᱟᱛᱟ ᱯᱚᱨᱚᱵᱽ ᱠᱚᱨᱮ ᱟᱠᱷᱨᱤᱧ ᱮᱫᱟᱞᱮ᱾ ᱵᱤᱥᱮᱥ ᱠᱟᱛᱮ ᱡᱷᱚᱛᱚ ᱠᱷᱚᱱ ᱟᱵᱚᱣᱟᱜ ᱫᱚ ᱯᱟᱨᱵᱚᱱ ᱛᱟᱭᱚᱢ ᱡᱟᱦᱟᱸ ᱯᱟᱴᱟᱵᱤᱸᱫᱟᱹ ᱯᱚᱨᱚᱵᱽ ᱦᱩᱭᱩᱜᱼᱟ, ᱚᱸᱰᱮ ᱫᱚ ᱫᱚᱢᱮ ᱥᱟᱱᱛᱟᱲ ᱠᱚ ᱡᱟᱣᱨᱟᱜᱼᱟ᱾ ᱛᱚ ᱚᱸᱰᱮ ᱜᱮ ᱯᱳᱭᱞᱳ ᱢᱟᱨᱥᱟᱞ ᱜᱟᱶᱛᱟ ᱪᱷᱤᱢ ᱪᱷᱟᱢ ᱫᱚᱠᱟᱱ ᱠᱟᱛᱮ ᱯᱚᱛᱚᱵ ᱯᱟᱛᱷᱟᱢ ᱨᱮᱱᱟᱜ ᱥᱴᱚᱞ ᱮ ᱡᱷᱤᱡ ᱞᱮᱫᱟᱭ᱾ ᱟᱨ ᱚᱸᱰᱮ ᱠᱷᱚᱱ ᱜᱮ ᱵᱤᱥᱮᱥ ᱠᱟᱛᱮ ᱯᱩᱡᱟᱹ ᱡᱚᱠᱷᱚᱱ ᱥᱯᱮᱥᱟᱞ ᱤᱥᱩ ᱡᱟᱦᱟᱸ ᱩᱪᱷᱟᱹᱱᱚᱜᱼᱟ, ᱱᱚᱝᱠᱟ ᱩᱱ ᱥᱚᱢᱚᱭ ᱫᱚ ᱚᱱᱟ ᱦᱟᱹᱵᱤᱲᱚᱜ ᱛᱟᱦᱮᱸᱫ ᱠᱚ ᱯᱩᱡᱟᱹ ᱥᱯᱮᱥᱟᱞ ᱤᱥᱩ ᱦᱟᱛᱟᱣ ᱞᱟᱹᱜᱤᱫ, ᱵᱟᱞᱮ ᱠᱩᱲᱟᱹᱣ ᱫᱟᱲᱮᱭᱟᱠᱚ ᱛᱟᱦᱮᱸᱫ᱾ ᱟᱨ ᱩᱱ ᱥᱚᱢᱚᱭ ᱨᱮᱱ ᱡᱟᱦᱟᱸ ᱚᱱᱟ ᱚᱠᱛᱚ ᱨᱮᱱ ᱨᱟᱭᱴᱟᱨ ᱠᱚ, ᱢᱟᱱᱮ 84, 85, 86, 87, ᱩᱱ ᱥᱚᱢᱚᱭ ᱨᱮᱱ ᱫᱚ ᱱᱩᱱᱟᱹᱜ ᱵᱷᱟᱹᱜᱤ ᱵᱷᱟᱹᱜᱤ ᱠᱚ ᱚᱞ ᱛᱟᱦᱮᱸᱫ᱾ ᱦᱮᱸ, ᱦᱮᱸ᱾ ᱡᱟᱦᱟᱸ ᱨᱮᱱᱟᱜ ᱚᱨᱥᱚᱝ ᱛᱮ ᱨᱤᱢᱤᱞ ᱥᱮ ᱮᱵᱷᱮᱱ ᱥᱟᱠᱣᱟ ᱫᱚ ᱫᱚᱢᱮ ᱠᱚ ᱡᱤᱣᱤ ᱛᱟᱞᱟ ᱩᱛᱟᱹᱨ ᱞᱮᱫᱟ ᱯᱟᱹᱴᱷᱩᱣᱟᱹ ᱠᱚ᱾ ᱟᱫᱚ ᱚᱱᱮ ᱚᱱᱟ ᱠᱷᱚᱱ ᱜᱮ ᱤᱧᱟᱹᱜ ᱯᱟᱹᱣᱲᱤ ᱫᱚ ᱞᱟᱦᱟᱭ ᱞᱮᱱ ᱛᱤᱧᱟᱹ᱾ ᱛᱟᱨᱯᱚᱨᱮ ᱟᱨᱦᱚᱸ ᱢᱤᱫᱴᱟᱝ ᱨᱟᱹᱥᱠᱟᱹ ᱨᱮᱱᱟᱜ ᱠᱟᱛᱷᱟ, ᱟᱨ ᱤᱧ ᱢᱟᱛᱚ ᱯᱷᱮᱰᱟᱛ ᱠᱷᱚᱱ ᱜᱮ ᱜᱟᱭᱟᱱ ᱥᱮᱫ ᱛᱮᱫᱚ ᱫᱚᱢᱮᱧ ᱨᱟᱹᱥᱠᱟᱹᱜ ᱛᱟᱦᱮᱸᱫ, ᱟᱞᱮ ᱟᱛᱳ ᱥᱩᱨ ᱨᱮᱜᱮ᱾ ᱦᱮᱸ, ᱱᱚᱣᱟ ᱨᱮᱰᱤᱭᱳ ᱞᱟᱹᱜᱤᱫ ᱦᱚᱸ, ᱟᱠᱟᱥᱵᱟᱬᱤ ᱞᱟᱹᱜᱤᱫ ᱦᱚᱸ ᱟᱭᱢᱟ ᱜᱟᱭᱟᱱ ᱠᱚᱢ ᱚᱞ ᱟᱠᱟᱫᱼᱟ᱾ ᱦᱮᱸ, ᱦᱮᱸ᱾ ᱟᱨ ᱵᱤᱥᱮᱥ ᱠᱟᱛᱮ ᱟᱨᱦᱚᱸ ᱴᱚᱞᱟ ᱯᱟᱲᱟ ᱨᱮ ᱡᱚᱠᱷᱚᱱᱤᱧ ᱛᱟᱦᱮᱸ ᱠᱟᱱᱟ, ᱤᱥᱠᱩᱞ ᱡᱤᱵᱚᱱ ᱡᱚᱠᱷᱚᱱ ᱮᱦᱚᱵ ᱟᱠᱟᱱᱟ, ᱩᱱ ᱥᱚᱢᱚᱭ ᱟᱞᱮ ᱚᱲᱟᱜ ᱥᱩᱨ ᱨᱮᱜᱮ ᱢᱤᱫᱴᱟᱝ ᱟᱛᱳ ᱫᱚ ᱦᱩᱭᱩᱜ ᱠᱟᱱᱟ, ᱚᱱᱟ ᱫᱚ ᱵᱟᱸᱫᱚᱨᱵᱚᱱᱤ᱾ ᱚᱸᱰᱮ ᱠᱚ ᱢᱤᱫᱴᱟᱝ ᱡᱟᱛᱨᱟ ᱫᱚᱞ ᱛᱟᱦᱮᱸ ᱠᱟᱱᱟ᱾ ᱦᱮᱸ, ᱦᱮᱸ᱾ ᱚᱱᱟ ᱫᱚ ᱦᱩᱭᱩᱜ ᱠᱟᱱᱟ ᱵᱟᱸᱫᱚᱨᱵᱚᱱᱤ ᱟᱛᱳ ᱨᱮ ᱩᱱᱤ ᱪᱳᱭᱛᱚᱱ ᱢᱩᱨᱢᱩᱭ ᱛᱟᱦᱮᱸ ᱠᱟᱱᱟᱭ᱾ ᱦᱮᱸ᱾ ᱟᱫᱚ ᱢᱟᱨᱟᱝ ᱵᱩᱨᱩ ᱠᱞᱟᱵᱽ ᱛᱟᱦᱮᱸ ᱠᱟᱱᱟ᱾ ᱟᱫᱚ ᱚᱸᱰᱮ ᱢᱤᱫᱴᱟᱝ ᱵᱳᱭ ᱠᱚ ᱥᱟᱯᱲᱟᱣ ᱛᱟᱦᱮᱸᱫ, ᱥᱟᱹᱣᱨᱤ ᱥᱟᱜᱽᱨᱟᱢ᱾ ᱟᱫᱚ ᱥᱟᱹᱣᱨᱤ ᱥᱟᱜᱽᱨᱟᱢ ᱡᱚᱠᱷᱚᱱ ᱜᱟᱭᱟᱱ ᱵᱳᱭ ᱠᱚ ᱥᱟᱯᱲᱟᱣᱮᱫ ᱛᱟᱦᱮᱸᱫ, ᱟᱫᱚ ᱤᱧ ᱫᱚ ᱜᱤᱫᱽᱨᱟᱹ ᱨᱮᱦᱚᱸᱧ ᱟᱫᱚ ᱨᱮᱜᱩᱞᱟᱨ ᱜᱮ ᱚᱸᱰᱮᱧ ᱪᱟᱞᱟᱜ ᱛᱟᱦᱮᱸᱫ, ᱩᱱᱠᱩ ᱠᱚ ᱨᱤᱦᱟᱨᱥᱮᱞᱟ ᱡᱚᱠᱷᱚᱱ᱾ ᱟᱨ ᱤᱧ ᱠᱷᱚᱱ ᱢᱟᱨᱟᱝᱤᱡ ᱫᱚ ᱤᱧ ᱫᱟᱫᱟ ᱫᱚ ᱛᱩᱢᱫᱟᱜ ᱮ ᱨᱩᱭ ᱛᱟᱦᱮᱸᱫ᱾ ᱚᱱᱮ ᱚᱸᱰᱮ ᱠᱷᱚᱱ ᱜᱮ ᱜᱟᱭᱟᱱ ᱨᱮᱱᱟᱜ ᱨᱟᱹᱥᱠᱟᱹ ᱫᱚ ᱤᱧᱟᱹᱜ ᱢᱚᱱᱮ ᱡᱤᱣᱤ ᱨᱮ ᱵᱷᱮᱫᱟᱣ ᱮᱱᱟ ᱟᱨᱠᱤ᱾ ᱟᱪᱪᱷᱟ᱾ ᱟᱫᱚ ᱚᱱᱟᱜᱤᱧ ᱞᱟᱹᱭᱫᱟ ᱡᱮ ᱦᱟᱯᱮᱱ ᱫᱤᱱ ᱨᱮ ᱡᱩᱫᱤ ᱤᱧ ᱦᱟᱨᱟ ᱠᱟᱛᱮ ᱫᱚ ᱠᱷᱟᱱ ᱤᱧ ᱦᱚᱸ ᱱᱚᱣᱟ ᱜᱟᱭᱟᱱ ᱫᱚᱧ ᱚᱞ ᱜᱮᱭᱟ ᱮᱵᱚᱝ ᱜᱟᱭᱟᱱ ᱨᱤᱧ ᱚᱵᱷᱤᱱᱚᱭᱟ᱾ ᱛᱟᱨᱯᱚᱨᱮ ᱥᱟᱹᱨᱤ ᱫᱚ ᱥᱟᱹᱨᱤ ᱜᱮ ᱚᱱᱟ ᱵᱳᱭ ᱟᱹᱰᱤ ᱫᱤᱱ ᱜᱮ ᱪᱟᱞᱟᱣ ᱞᱮᱱᱟ, ᱜᱟᱭᱟᱱ ᱯᱚᱛᱚᱵ᱾ ᱦᱮᱸ, ᱦᱮᱸ᱾ ᱟᱫᱚ ᱪᱟᱞᱟᱣ ᱠᱟᱛᱮ ᱡᱚᱠᱷᱚᱱ ᱩᱱᱠᱩ ᱚᱱᱟ ᱵᱚᱱᱫᱚ ᱠᱮᱫᱟ ᱠᱚ, ᱦᱟᱹᱯᱤᱫ ᱠᱮᱫ ᱠᱷᱟᱱ ᱠᱚ, ᱟᱫᱚ ᱟᱨᱦᱚᱸ ᱫᱚᱥᱨᱟ ᱟᱨᱦᱚᱸ ᱚᱱᱟᱞᱮ ᱥᱟᱯᱲᱟᱣ ᱠᱮᱫᱟ᱾ ᱥᱟᱯᱲᱟᱣ ᱠᱟᱛᱮ ᱟᱨᱦᱚᱸ ᱞᱮ ᱩᱫᱩᱜ ᱵᱟᱲᱟ ᱞᱮᱫᱟ᱾ ᱤᱱᱟᱹ ᱛᱟᱭᱚᱢ ᱜᱮ ᱟᱫᱚ ᱤᱧ ᱢᱟᱛᱚ ᱱᱚᱰᱮ ᱠᱳᱞᱠᱟᱛᱟᱧ ᱦᱮᱡ ᱮᱱᱟ᱾ ᱦᱮᱸ᱾ ᱟᱫᱚ ᱩᱱ ᱥᱚᱢᱚᱭ ᱠᱳᱞᱠᱟᱛᱟ ᱡᱟᱦᱟᱸ ᱠᱷᱮᱨᱣᱟᱞ ᱨᱟᱹᱥᱠᱟᱹ ᱢᱚᱦᱚᱞ ᱠᱟᱥᱤᱯᱩᱨ, ᱩᱱᱠᱩ ᱫᱚ ᱤᱧᱟᱹᱜ ᱚᱱᱟ ᱜᱟᱭᱟᱱ ᱢᱤᱫᱴᱟᱝ ᱟᱹᱠᱷᱤᱨ ᱫᱤᱥᱟᱹ ᱠᱟᱛᱮ, ᱯᱳᱭᱞᱳ ᱡᱟᱦᱟᱸ ᱜᱟᱭᱟᱱ, ᱦᱮᱸ᱾ ᱜᱚᱴᱟ ᱵᱤᱦᱟᱨ, ᱩᱲᱤᱥᱥᱟ, ᱵᱮᱝᱜᱚᱞ ᱜᱚᱴᱟ ᱠᱚ ᱩᱫᱩᱜ ᱮᱫᱟ ᱠᱚ, ᱱᱚᱝᱠᱟ ᱠᱚ ᱧᱩᱛᱩᱢ ᱪᱟᱵᱟ ᱟᱠᱟᱱᱟ ᱠᱚ᱾ ᱟᱨ ᱚᱱᱚᱞᱤᱭᱟᱹ ᱞᱮᱠᱟ ᱛᱮᱫᱚ ᱤᱧ ᱫᱚ ᱠᱤᱱᱛᱩ ᱤᱧᱟᱹᱜ ᱩᱯᱨᱩᱢ ᱫᱚ ᱩᱱ ᱫᱚ ᱟᱹᱣᱨᱤ ᱥᱚᱫᱚᱨᱚᱜᱼᱟ᱾ ᱚᱠᱚᱭ ᱠᱟᱱᱟᱭ, ᱚᱠᱚᱭ ᱚᱞ ᱟᱠᱟᱫᱟᱭ ᱠᱷᱮᱨᱣᱟᱞ ᱥᱚᱨᱮᱱ ᱧᱩᱛᱩᱢ ᱛᱮ, ᱤᱧ ᱜᱮ ᱦᱚᱲ ᱜᱮ ᱵᱟᱠᱚ ᱴᱷᱤᱠᱟᱹᱧ ᱛᱟᱦᱮᱸᱫ᱾ ᱤᱱᱟᱹ ᱛᱟᱭᱚᱢ ᱵᱟᱹᱭ ᱵᱟᱹᱭ ᱛᱮ ᱡᱚᱠᱷᱚᱱ ᱚᱱᱮ ᱠᱟᱥᱤᱯᱩᱨ ᱠᱷᱮᱨᱣᱟᱞ ᱨᱟᱹᱥᱠᱟᱹ ᱢᱚᱦᱚᱞ ᱠᱚ, ᱟᱫᱚ ᱚᱸᱰᱮ ᱡᱚᱠᱷᱚᱱ ᱳᱯᱮᱱᱤᱝ ᱥᱳ ᱦᱩᱭᱩᱜ ᱛᱟᱠᱚᱣᱟ, ᱩᱱ ᱥᱚᱢᱚᱭᱤᱧ ᱪᱟᱞᱟᱜᱼᱟ᱾ ᱵᱟᱹᱭ ᱵᱟᱹᱭ ᱛᱮ ᱟᱫᱚ ᱩᱱᱠᱩ ᱥᱟᱶ ᱤᱧ ᱩᱯᱨᱩᱢᱮᱱᱟ᱾ ᱟᱫᱚ ᱩᱱᱠᱩ ᱵᱮᱥ ᱠᱚᱭᱮᱠᱴᱤ ᱵᱳᱭ ᱠᱚᱧ ᱮᱢᱟᱫ ᱠᱚ ᱛᱟᱦᱮᱸᱫ, ᱟᱹᱠᱷᱤᱨ ᱫᱤᱥᱟᱹ ᱠᱟᱛᱮ, ᱥᱟᱹᱜᱩᱱ ᱢᱟᱨᱥᱟᱞ, ᱡᱟᱣᱜᱮ ᱫᱩᱞᱟᱹᱲ ᱡᱤᱭᱟᱹᱲ ᱛᱟᱦᱮᱱ ᱢᱟ, ᱛᱷᱟᱹᱨᱤ ᱫᱟᱠᱟ ᱨᱮ ᱢᱮᱫ ᱫᱟᱜ, ᱟᱨ ᱱᱚᱜᱼᱚ ᱱᱚᱝᱠᱟ ᱠᱩᱱᱟᱹᱢᱤ ᱪᱟᱸᱫᱳ ᱢᱟᱨᱥᱟᱞ, ᱱᱚᱝᱠᱟᱱ ᱯᱚᱛᱚᱵ ᱤᱧ ᱮᱢᱟᱫ ᱠᱚ ᱛᱟᱦᱮᱸᱫ᱾ ᱤᱱᱟᱹ ᱛᱟᱭᱚᱢ ᱠᱷᱟᱱ ᱜᱮ ᱟᱫᱚ ᱪᱮᱫ ᱪᱤᱠᱟᱹᱭᱮᱱᱟ, ᱟᱫᱚ ᱩᱱᱠᱩ ᱡᱚᱠᱷᱚᱱ ᱜᱟᱭᱟᱱ ᱠᱚ ᱩᱫᱩᱜ ᱮᱫᱟ, ᱟᱨ ᱜᱚᱴᱟ ᱜᱮ ᱵᱷᱟᱜᱮ ᱠᱚ ᱥᱟᱸᱜᱷᱟᱨ ᱮᱫᱟ ᱠᱚ᱾ ᱟᱵᱚ ᱠᱷᱮᱨᱣᱟᱞ ᱥᱟᱶᱛᱟ ᱨᱮᱱ ᱡᱟᱦᱟᱸ ᱛᱤᱱᱟᱹᱜ ᱥᱯᱚᱴ ᱠᱚ ᱢᱮᱱᱟᱜᱼᱟ, ᱵᱤᱦᱟᱨ, ᱩᱲᱤᱥᱥᱟ, ᱵᱮᱝᱜᱚᱞ, ᱫᱚᱢᱮ ᱠᱚ ᱧᱩᱛᱩᱢ ᱟᱠᱟᱱᱟ ᱜᱚᱴᱟ ᱜᱮ᱾ ᱟᱫᱚ ᱤᱧᱟᱹᱜ ᱧᱩᱛᱩᱢ ᱯᱟᱥᱱᱟᱜ ᱠᱟᱱᱟ᱾ ᱦᱮᱸ, ᱟᱨ ᱚᱱᱟ ᱛᱷᱟᱹᱨᱤ ᱫᱟᱠᱟ ᱨᱮ ᱢᱮᱫ ᱫᱟᱜ, ᱚᱱᱟ ᱜᱟᱭᱟᱱ ᱫᱚ ᱟᱹᱰᱤ ᱛᱮᱫ ᱜᱮ ᱯᱚᱯᱩᱞᱟᱨ ᱞᱮᱱ ᱛᱟᱢᱟ᱾ ᱦᱮᱸ, ᱦᱮᱸ᱾ ᱱᱚᱰᱮ ᱨᱮᱰᱤᱭᱳ ᱠᱷᱚᱱ ᱦᱚᱸ ᱢᱮᱱᱟᱜᱼᱟ᱾ ᱟᱫᱚ ᱚᱱᱟ ᱨᱮᱱ ᱯᱷᱟᱣᱩᱱᱰᱟᱨ ᱮᱰᱤᱴᱚᱨ ᱞᱮᱠᱟ ᱮᱢ ᱛᱟᱦᱮᱸ ᱠᱟᱱᱟ ᱨᱤᱢᱤᱞ ᱥᱮ ᱮᱵᱷᱮᱱ ᱥᱟᱠᱣᱟ᱾ ᱮᱵᱷᱮᱱ ᱥᱟᱠᱣᱟ᱾ ᱟᱨ ᱚᱱᱟᱨᱮ ᱚᱠᱟ ᱥᱟᱶᱦᱮᱫ ᱨᱮᱭᱟᱜ ᱪᱮᱫ ᱞᱮᱠᱟ ᱯᱮ ᱠᱟᱹᱢᱤ ᱠᱮᱫ, ᱪᱮᱫ ᱞᱮᱠᱟ ᱚᱱᱟ ᱫᱚ ᱟᱨᱦᱚᱸ ᱯᱮ ᱞᱟᱦᱟ ᱤᱫᱤ ᱠᱮᱫᱟ? ᱚᱱᱟ ᱥᱟᱶᱦᱮᱫ ᱨᱮᱱᱟᱜ ᱫᱚ ᱠᱟᱹᱢᱤ ᱠᱮᱫᱟᱞᱮ, ᱵᱤᱥᱮᱥ ᱠᱟᱛᱮ ᱟᱞᱮ ᱵᱟᱹᱲᱛᱤ ᱡᱳᱨ ᱞᱮ ᱮᱢᱟᱫ ᱛᱟᱦᱮᱸᱫ ᱚᱱᱟ ᱥᱟᱶᱦᱮᱫ ᱛᱟᱞᱟ ᱛᱮᱫᱚ, ᱚᱱᱟ ᱯᱟᱛᱷᱟᱢ ᱛᱟᱞᱟ ᱛᱮᱫᱚ᱾ ᱡᱟᱦᱟᱸ ᱱᱤᱛ ᱦᱚᱸ ᱚᱱᱟ ᱡᱟᱦᱟᱸ ᱠᱚ ᱟᱱᱟᱴ ᱛᱮᱵᱚᱱ ᱨᱚᱫᱷᱚᱱᱚᱜ ᱠᱟᱱᱟ, ᱡᱮ ᱥᱮᱪᱮᱫ ᱥᱮᱫ ᱛᱮ ᱵᱟᱵᱚᱱ ᱞᱟᱦᱟ ᱫᱟᱲᱮᱭᱟᱜ ᱠᱟᱱᱟ, ᱱᱤᱛ ᱦᱚᱸ ᱱᱚᱜᱼᱚᱭ ᱦᱟᱺᱰᱤ ᱯᱟᱹᱣᱨᱟᱹ ᱨᱮᱵᱚᱱ ᱡᱚᱵᱮ ᱟᱠᱟᱱ ᱜᱮᱭᱟ, ᱱᱚᱜᱼᱚᱭ ᱟᱵᱚ ᱵᱷᱤᱛᱨᱤ ᱨᱮ ᱰᱟᱹᱱ ᱰᱟᱹᱯᱟᱹᱱ ᱤᱫᱤ ᱠᱟᱛᱮ ᱱᱤᱛ ᱦᱚᱸ ᱠᱟᱹᱭᱡᱟᱹ ᱠᱷᱟᱹᱯᱟᱹᱨᱤ ᱪᱟᱞᱟᱜ ᱠᱟᱱ ᱜᱮᱭᱟ, ᱟᱛᱳ ᱫᱤᱥᱚᱢ ᱨᱮ ᱱᱤᱛ ᱦᱚᱸ ᱦᱤᱸᱥᱟᱹ ᱦᱤᱸᱥᱤ ᱪᱟᱞᱟᱜ ᱠᱟᱱᱟ᱾ ᱱᱚᱣᱟ ᱠᱚ ᱪᱤᱠᱟᱹᱛᱮ ᱪᱟᱵᱟ ᱦᱩᱭᱩᱜᱼᱟ ᱥᱮ ᱦᱚᱲ ᱨᱮ ᱠᱚ ᱵᱩᱡᱷᱟᱹᱣ ᱠᱚ ᱦᱩᱭᱩᱜᱼᱟ, ᱱᱚᱣᱟ ᱠᱚᱜᱮ ᱟᱞᱮ ᱥᱟᱶᱦᱮᱫ ᱛᱟᱞᱟ ᱛᱮᱫᱚ ᱵᱟᱹᱲᱛᱤ ᱞᱮ ᱩᱪᱷᱟᱹᱱ ᱟᱠᱟᱫᱟ᱾ ᱟᱨ ᱩᱱ ᱥᱚᱢᱚᱭ ᱨᱮᱱ ᱡᱟᱦᱟᱸ ᱠᱚ ᱨᱟᱭᱴᱟᱨ ᱠᱚ ᱛᱟᱦᱮᱸ ᱠᱟᱱᱟ ᱠᱚ, ᱠᱟᱹᱦᱱᱤ ᱥᱮ ᱚᱱᱚᱞ ᱥᱮ ᱚᱱᱚᱬᱦᱮ, ᱱᱚᱣᱟ ᱥᱚᱢᱟᱡᱽ ᱪᱤᱠᱟᱹᱛᱮ ᱟᱹᱨᱩ ᱯᱷᱮᱨᱟᱣ ᱦᱩᱭᱩᱜᱼᱟ, ᱱᱚᱣᱟ ᱵᱟᱠᱷᱨᱟ ᱛᱮᱜᱮ ᱵᱟᱹᱲᱛᱤ ᱚᱞ ᱠᱚ ᱚᱞ ᱟᱠᱟᱫᱟ ᱚᱱᱟ ᱯᱟᱛᱷᱟᱢ ᱨᱮ᱾ ᱡᱟᱨ ᱯᱷᱚᱞᱮ ᱪᱤᱠᱟᱹ ᱟᱠᱟᱱᱟ, ᱤᱧ ᱯᱚᱨᱮ ᱯᱚᱨᱮ ᱛᱮᱧ ᱧᱮᱞ ᱟᱠᱟᱫᱟ ᱮᱰᱤᱴᱟᱨ ᱦᱤᱥᱟᱹᱵ ᱛᱮ, ᱡᱮ ᱠᱤᱪᱷᱩ ᱨᱮᱦᱚᱸ ᱢᱤᱫᱴᱟᱝ ᱪᱮᱧᱡᱽ ᱫᱚ ᱦᱮᱡ ᱟᱠᱟᱱᱟ ᱥᱳᱥᱟᱭᱴᱤ ᱨᱮ, ᱟᱵᱚᱣᱟᱜ ᱥᱚᱢᱟᱡᱽ ᱨᱮ ᱪᱮᱧᱡᱽ ᱦᱮᱡ ᱟᱠᱟᱱᱟ᱾ ᱥᱮ ᱱᱚᱜᱼᱚᱭ ᱤᱧ ᱜᱟᱭᱟᱱ ᱡᱟᱦᱟᱸ ᱛᱤᱱᱟᱹᱜ ᱤᱧ ᱤᱭᱟᱹ ᱟᱠᱟᱫᱟ, ᱢᱮᱠᱥᱤᱢᱟᱢ ᱜᱟᱭᱟᱱ ᱨᱮᱜᱮ ᱛᱚ ᱤᱧᱟᱹᱜ ᱵᱤᱥᱚᱭ ᱵᱚᱥᱛᱩ ᱫᱚ ᱠᱤᱱᱛᱩ ᱚᱱᱟ ᱠᱚᱜᱮ ᱛᱟᱦᱮᱸ ᱠᱟᱱᱟ᱾ ᱠᱟᱨᱚᱱ ᱱᱤᱡᱮ ᱛᱚ ᱤᱧ ᱫᱚ ᱡᱷᱚᱛᱚ ᱨᱚᱠᱚᱢᱟᱜ ᱵᱷᱩᱢᱤᱠᱟ ᱨᱮᱜᱮᱧ ᱚᱵᱷᱤᱱᱚᱭ ᱟᱠᱟᱫᱟ ᱛᱚ᱾ ᱟᱫᱚ ᱧᱮᱞ ᱟᱠᱟᱱᱟ ᱡᱮ ᱠᱤᱪᱷᱩ ᱨᱮᱦᱚᱸ ᱪᱮᱧᱡᱽ ᱦᱮᱡ ᱟᱠᱟᱱᱟ, ᱠᱤᱪᱷᱩ ᱪᱮᱧᱡᱽ ᱢᱟᱱᱮ ᱟᱹᱰᱤ ᱩᱛᱟᱹᱨ ᱜᱮ ᱪᱮᱧᱡᱽ ᱦᱮᱡ ᱟᱠᱟᱱᱟ ᱟᱨᱠᱤ᱾ ᱦᱮᱸ, ᱥᱟᱶᱦᱮᱫ ᱟᱜ ᱫᱚ ᱟᱹᱰᱤ ᱢᱟᱨᱟᱝ ᱢᱤᱫᱴᱮᱡ ᱟᱺᱜᱤᱵᱷᱟᱨ ᱥᱮ ᱫᱟᱭᱵᱷᱟᱨ ᱮᱢ ᱢᱮᱱ ᱠᱮᱭᱟ ᱟᱵᱚᱣᱟᱜ ᱥᱟᱶᱛᱟ ᱥᱚᱢᱟᱡᱽ ᱵᱚᱱᱚᱫᱚᱞ ᱨᱮ᱾ ᱟᱫᱚ ᱚᱱᱟ ᱡᱤᱱᱤᱥ ᱫᱚ ᱮᱵᱷᱮᱱ ᱥᱟᱠᱣᱟ ᱦᱚᱛᱮ ᱛᱮ ᱵᱮᱥ ᱴᱷᱤᱠ ᱛᱮᱯᱮ ᱠᱟᱹᱢᱤ ᱫᱟᱲᱮᱭᱟᱫᱟ᱾ ᱦᱮᱸ, ᱱᱚᱣᱟ ᱫᱚᱞᱮ ᱠᱟᱹᱢᱤ ᱫᱟᱲᱮᱭᱟᱜ ᱛᱟᱦᱮᱸᱫ᱾ ᱟᱨ ᱪᱮᱫᱟᱜ ᱥᱮ ᱱᱚᱣᱟ ᱫᱚ ᱮᱵᱷᱮᱱ ᱥᱟᱠᱣᱟ ᱛᱟᱞᱟ ᱛᱮᱫᱚ ᱱᱚᱝᱠᱟ ᱢᱤᱫᱴᱟᱝ ᱚᱱᱚᱞᱤᱭᱟᱹ ᱠᱚᱠᱚ ᱛᱮᱭᱟᱨ ᱮᱱᱟ ᱠᱚ᱾ ᱦᱤᱥᱟᱹᱵ ᱛᱮᱫᱚ ᱞᱟᱹᱭ ᱜᱟᱱᱚᱜᱼᱟ, ᱟᱵᱚ ᱫᱚ ᱱᱚᱣᱟ ᱥᱟᱶᱦᱮᱫ ᱯᱟᱛᱷᱟᱢ ᱛᱟᱞᱟᱛᱮ ᱟᱵᱚ ᱫᱚ ᱤᱛᱟᱹ ᱵᱚᱱ ᱮᱨ ᱠᱮᱫᱟ᱾ ᱤᱛᱟᱹ ᱵᱚᱱ ᱮᱨ ᱠᱮᱫᱟ ᱡᱮ ᱟᱨᱦᱚᱸ ᱱᱚᱝᱠᱟᱱ ᱟᱹᱠᱤᱞᱟᱱ ᱢᱟᱱᱣᱟ ᱠᱚᱠᱚ ᱛᱮᱭᱟᱨᱚᱜ ᱛᱟᱵᱚᱱ ᱢᱟ, ᱡᱟᱦᱟᱸᱭ ᱠᱚᱣᱟᱜ ᱩᱭᱦᱟᱹᱨ ᱵᱷᱟᱵᱽᱱᱟ ᱫᱚ ᱟᱵᱚ ᱥᱟᱶᱛᱟ ᱟᱨᱚ ᱞᱟᱦᱟ ᱥᱮᱫ ᱠᱚ ᱞᱟᱦᱟ ᱤᱫᱤ ᱛᱟᱵᱚᱱ ᱢᱟ, ᱟᱵᱚᱨᱮᱱ ᱟᱨᱚ ᱡᱟᱦᱟᱸᱭ ᱠᱚ ᱛᱟᱭᱚᱢ ᱟᱠᱟᱱ ᱛᱟᱵᱚᱱᱟ ᱠᱚ, ᱩᱱᱠᱩ ᱞᱟᱦᱟ ᱥᱮᱫ ᱠᱚ ᱰᱩᱨᱭᱟᱹᱣ ᱟᱹᱜᱩ ᱠᱚᱢᱟ, ᱱᱚᱝᱠᱟᱱᱟᱜ ᱢᱤᱫᱴᱟᱝ ᱩᱭᱦᱟᱹᱨ ᱵᱷᱟᱵᱽᱱᱟ᱾ ᱪᱮᱫᱟᱜ ᱥᱮ ᱱᱚᱜᱼᱚᱭ ᱧᱮᱞ ᱟᱠᱟᱱᱟ ᱡᱮ ᱚᱱᱟ ᱮᱵᱷᱮᱱ ᱥᱟᱠᱣᱟ ᱛᱟᱞᱟᱛᱮ ᱱᱚᱝᱠᱟᱱ ᱥᱩᱵᱩᱫᱤᱭᱟᱹ ᱚᱱᱚᱞᱤᱭᱟᱹ ᱠᱚᱠᱚ ᱛᱮᱭᱟᱨ ᱟᱠᱟᱱᱟ᱾ ᱧᱩᱛᱩᱢ ᱞᱮᱠᱟᱛᱤᱧ ᱞᱟᱹᱭᱟ ᱡᱮ ᱢᱤᱫᱴᱟᱝ CISF ᱨᱮ ᱠᱟᱹᱢᱤᱭᱟᱭ, ᱟᱫᱤᱛᱛᱚ ᱠᱩᱢᱟᱨ ᱢᱟᱱᱰᱤ᱾ ᱟᱪᱪᱷᱟ᱾ ᱟᱨ ᱩᱱᱤ ᱡᱚᱠᱷᱚᱱ ᱯᱟᱹᱭᱞᱟᱹ ᱱᱚᱣᱟ ᱮᱵᱷᱮᱱ ᱥᱟᱠᱣᱟ ᱨᱮ ᱚᱞᱮ ᱮᱛᱚᱦᱚᱵ ᱠᱮᱫᱟᱭ, ᱩᱱᱟᱹᱜ ᱫᱚ ᱵᱟᱝ ᱵᱷᱟᱜᱮ ᱠᱟᱱᱟ, ᱛᱚᱵᱮ ᱤᱧ ᱫᱚ ᱩᱫᱽᱜᱟᱹᱣ ᱫᱟᱲᱮᱧ ᱪᱟᱞ ᱠᱟᱣᱫᱮᱭᱟ᱾ ᱟᱫᱚᱧ ᱧᱮᱞ ᱠᱮᱫᱟ ᱡᱮ ᱱᱩᱭ ᱵᱷᱤᱛᱨᱤ ᱨᱮ ᱢᱤᱫᱴᱟᱝ ᱟᱝᱜᱽᱨᱟ ᱥᱮᱸᱜᱮᱞ ᱵᱟᱨᱟᱠ ᱢᱤᱫᱴᱟᱝ ᱩᱭᱦᱟᱹᱨ ᱵᱷᱟᱵᱽᱱᱟ ᱢᱮᱱᱟᱜ ᱛᱟᱭᱟ᱾ ᱱᱩᱭ ᱡᱩᱫᱤ ᱱᱟᱜ ᱠᱷᱟᱱ ᱟᱨᱚ ᱩᱫᱽᱜᱟᱹᱣ ᱦᱩᱭᱩᱜᱼᱟ, ᱫᱟᱨᱟᱠᱟᱱ ᱫᱤᱱ ᱨᱮᱫᱚ ᱵᱷᱟᱜᱮ ᱞᱟᱥᱮᱨᱟᱱ ᱢᱤᱫᱴᱟᱝ ᱚᱱᱚᱞᱤᱭᱟᱹ ᱫᱚ᱾ ᱥᱟᱹᱨᱤᱜᱮ ᱚᱞ ᱤᱫᱤ ᱠᱮᱫᱟᱭ, ᱚᱞ ᱠᱟᱛᱮ ᱩᱱᱤ ᱫᱚ ᱟᱹᱰᱤ ᱪᱮᱛᱟᱱ ᱛᱷᱚᱠ ᱨᱤᱱᱤᱡ ᱚᱱᱚᱞᱤᱭᱟᱹ ᱜᱮ ᱛᱮᱭᱟᱨᱮᱱ ᱛᱟᱵᱚᱱᱟᱭ᱾ ᱮᱠᱟᱰᱮᱢᱤ ᱮᱣᱟᱨᱰ ᱠᱚᱦᱚᱸᱭ ᱧᱟᱢ ᱠᱮᱫᱟᱭ, ᱡᱩᱵᱚ ᱯᱩᱨᱚᱥᱠᱟᱨ ᱦᱚᱸᱭ ᱧᱟᱢ ᱠᱮᱫᱟ᱾ ᱟᱨ ᱱᱤᱛᱚᱜ ᱡᱟᱦᱟᱸ ᱛᱤᱱᱟᱹᱜ ᱟᱵᱚᱣᱟᱜ ᱱᱮᱥᱚᱱᱟᱞ ᱡᱟᱦᱟᱸ ᱛᱤᱱᱟᱹᱜ ᱯᱨᱳᱜᱨᱟᱢ ᱠᱚ ᱦᱩᱭᱩᱜ ᱠᱟᱱᱟ ᱥᱟᱶᱦᱮᱫ ᱤᱫᱤ ᱠᱟᱛᱮ, ᱥᱟᱱᱛᱟᱲᱤ ᱥᱮ ᱟᱫᱟᱨᱥ ᱞᱮᱝᱜᱩᱭᱮᱡᱽ ᱠᱚ ᱤᱫᱤ ᱠᱟᱛᱮ, ᱚᱸᱰᱮ ᱩᱱᱤ ᱥᱮᱴᱮᱨ ᱫᱟᱲᱮᱭᱟᱛᱟᱵᱚᱱ ᱠᱟᱱᱟᱭ᱾ ᱟᱫᱚ ᱱᱚᱜᱼᱚᱭ ᱡᱮ ᱢᱤᱫᱴᱟᱝ ᱮᱵᱷᱮᱱ ᱥᱟᱠᱣᱟ ᱛᱟᱞᱟᱛᱮ ᱢᱤᱫᱴᱟᱝ ᱱᱟᱣᱟ ᱨᱮᱱᱮᱥᱟᱱᱥ ᱥᱮ ᱵᱚᱱᱚᱫᱚᱞ ᱨᱮᱱᱟᱜ ᱩᱭᱦᱟᱹᱨ ᱵᱷᱟᱵᱽᱱᱟ ᱟᱹᱜᱩ ᱟᱠᱟᱫᱟᱭ, ᱱᱚᱣᱟ ᱫᱚ ᱚᱱᱟ ᱦᱤᱥᱟᱹᱵ ᱛᱮ ᱢᱟᱨᱥᱟᱞ ᱜᱟᱶᱛᱟ ᱥᱮ ᱤᱧᱟᱹᱜ ᱦᱚᱸ ᱮᱰᱤᱴᱟᱨ ᱞᱮᱠᱟ ᱛᱮᱫᱚ ᱜᱚᱨᱚᱵᱽ ᱜᱤᱧ ᱟᱴᱠᱟᱨᱟ ᱡᱮ ᱱᱚᱣᱟ ᱢᱤᱫᱴᱟᱝ ᱞᱮ ᱠᱟᱹᱢᱤ ᱫᱟᱲᱮ ᱠᱟᱣᱫᱟ ᱢᱮᱱᱛᱮ ᱟᱨᱠᱤ᱾ ᱤᱱᱟᱹ ᱥᱟᱶᱛᱮ ᱱᱤᱛ ᱥᱟᱦᱤᱛᱭᱚ ᱮᱠᱟᱫᱮᱢᱤ ᱨᱮᱭᱟᱜ ᱮᱢ ᱞᱟᱹᱭᱟᱫ ᱵᱚᱱᱟ, ᱟᱫᱚ ᱟᱢ ᱦᱚᱸ ᱥᱟᱦᱤᱛᱭᱚ ᱮᱠᱟᱫᱮᱢᱤ ᱥᱤᱨᱯᱟᱹᱢ ᱧᱟᱢ ᱟᱠᱟᱫᱼᱟ ᱵᱟᱨᱭᱟ, ᱵᱟᱨ ᱜᱚᱴᱮᱱ᱾ ᱢᱤᱫ ᱫᱚ ᱜᱟᱭᱟᱱ ᱞᱟᱹᱜᱤᱫ, ᱪᱮᱫ ᱨᱮ ᱪᱤᱠᱟᱹᱭᱮᱱᱟ, ᱟᱨ ᱢᱤᱫ ᱫᱚ ᱢᱤᱫᱴᱮᱡ ᱥᱟᱱᱛᱟᱞᱤ ᱟᱢᱟᱜ ᱴᱨᱟᱱᱥᱞᱮᱥᱚᱱ, ᱵᱟᱝᱞᱟ ᱠᱷᱚᱡ ᱥᱟᱱᱛᱟᱞᱤ ᱴᱨᱟᱱᱥᱞᱮᱥᱚᱱ ᱨᱮᱢ ᱧᱟᱢ ᱟᱠᱟᱫᱼᱟ, ᱚᱱᱟ ᱵᱟᱵᱚᱫ ᱛᱮᱦᱚᱸ ᱛᱷᱚᱲᱟ ᱞᱟᱹᱭ ᱟᱵᱚᱱ ᱢᱮ᱾ ᱦᱮᱸ, ᱱᱚᱣᱟ ᱫᱚ ᱟᱫᱚ ᱩᱱ ᱥᱚᱢᱚᱭ ᱢᱟᱛᱚ ᱱᱚᱣᱟ ᱠᱚᱱᱥᱮᱯᱴ ᱜᱮ ᱵᱟᱝ ᱛᱟᱦᱮᱸ ᱠᱟᱱᱟ ᱡᱮ ᱱᱚᱜᱼᱚᱭ ᱡᱮᱢᱚᱱ ᱟᱵᱚᱣᱟᱜ 2003 ᱨᱮᱱᱟᱜ 22ᱥᱮ ᱰᱤᱥᱮᱢᱵᱚᱨ ᱥᱟᱱᱛᱟᱲᱤ ᱯᱟᱹᱨᱥᱤ ᱟᱵᱚᱱᱟᱜ ᱥᱚᱝᱵᱤᱫᱷᱟᱱ ᱨᱮᱱᱟᱜ 8 ᱟᱱᱟᱜ ᱨᱟᱫᱟ ᱨᱮ ᱥᱮᱞᱮᱫ ᱞᱮᱱᱟ᱾ ᱟᱫᱚ ᱞᱟᱦᱟᱛᱮ ᱡᱮᱢᱚᱱ ᱡᱚᱠᱷᱚᱱ ᱚᱞ ᱮᱛᱚᱦᱚᱵ ᱦᱩᱭ ᱠᱟᱱᱟ, ᱩᱱ ᱢᱟᱛᱚ ᱩᱭᱦᱟᱹᱨ ᱜᱮ ᱵᱟᱝ ᱛᱟᱦᱮᱸ ᱠᱟᱱᱟ ᱡᱮ ᱫᱟᱨᱟᱠᱟᱱ ᱫᱤᱱ ᱨᱮ ᱡᱮ ᱟᱞᱮ ᱦᱚᱸ ᱥᱤᱨᱯᱟᱹ ᱞᱮ ᱧᱟᱢᱟ ᱢᱮᱱᱛᱮ᱾ ᱟᱫᱚ ᱡᱮᱢᱚᱱ ᱦᱩᱭᱩᱜ ᱠᱟᱱᱟ, ᱯᱳᱭᱞᱳ ᱡᱚᱠᱷᱚᱱ ᱛᱮᱭᱟᱨᱮᱱᱟ ᱥᱟᱦᱤᱛᱛᱚ ᱮᱠᱟᱰᱮᱢᱤ ᱥᱟᱱᱛᱟᱲᱤ ᱥᱮᱠᱥᱚᱱ ᱪᱟᱹᱞᱩᱭᱮᱱᱟ, ᱟᱫᱚ ᱩᱱ ᱥᱚᱢᱚᱭ ᱮᱰᱵᱷᱟᱭᱥᱟᱨᱤ ᱵᱳᱨᱰ ᱨᱮᱫᱚ ᱟᱞᱮ ᱜᱮ ᱯᱷᱟᱥᱴ ᱞᱮ ᱛᱟᱦᱮᱸ ᱠᱟᱱᱟᱞᱮ᱾ ᱟᱪᱪᱷᱟ᱾ ᱟᱞᱮ ᱜᱮᱞᱮ ᱛᱟᱦᱮᱸ ᱠᱟᱱᱟ᱾ ᱟᱫᱚ ᱩᱱ ᱥᱚᱢᱚᱭ ᱫᱚ ᱫᱚᱢᱚᱭᱚᱱᱛᱤ ᱢᱮᱰᱟᱢᱮ ᱛᱟᱦᱮᱸ ᱠᱟᱱᱟᱭ ᱠᱚᱱᱵᱷᱮᱱᱟᱨ ᱞᱮᱠᱟᱛᱮ, ᱟᱨ ᱮᱰᱵᱷᱟᱭᱥᱟᱨᱤ ᱵᱳᱨᱰ ᱨᱮᱫᱚ ᱤᱧ ᱦᱚᱧ ᱛᱟᱦᱮᱸ ᱠᱟᱱᱟ, ᱟᱨᱚ ᱜᱟᱛᱮ ᱠᱚᱠᱚ ᱛᱟᱦᱮᱸ ᱠᱟᱱᱟ᱾ ᱟᱫᱚ ᱱᱚᱜᱼᱚᱭ ᱡᱮ ᱯᱳᱭᱞᱳ ᱡᱮ ᱢᱤᱫᱴᱟᱝ ᱟᱞᱟᱫᱟ ᱯᱷᱤᱞᱤᱝᱥ, ᱢᱤᱫᱴᱟᱝ ᱟᱹᱭᱠᱟᱹᱣ ᱦᱩᱭᱮᱱᱟ ᱡᱮ ᱩᱱᱫᱚ ᱟᱹᱰᱤ ᱜᱚᱨᱚᱵᱽ ᱟᱴᱠᱟᱨᱮᱱᱟ ᱡᱮ ᱱᱚᱜᱼᱚᱭ 2003 ᱨᱮᱱᱟᱜ 22ᱥᱮ ᱰᱤᱥᱮᱢᱵᱚᱨ ᱯᱚᱨ ᱱᱚᱣᱟ ᱟᱵᱚ ᱥᱟᱱᱛᱟᱲᱤ ᱯᱟᱹᱨᱥᱤ ᱨᱤᱠᱚᱜᱱᱤᱥᱚᱱ ᱧᱟᱢ ᱛᱟᱭᱚᱢ ᱱᱚᱜᱼᱚᱭ ᱡᱮ ᱠᱚ ᱟᱵᱚ ᱠᱚ ᱦᱚᱦᱚ ᱠᱟᱜ ᱵᱚᱱᱟ, ᱫᱚᱢᱮ ᱟᱫᱚ ᱨᱟᱹᱥᱠᱟᱹ ᱵᱩᱡᱷᱟᱹᱣ ᱮᱱᱟ᱾ ᱤᱱᱟᱹ ᱛᱟᱭᱚᱢ ᱟᱫᱚ ᱯᱷᱟᱥᱴ ᱫᱚᱭ ᱧᱟᱢ ᱠᱮᱫ ᱛᱟᱵᱚᱱᱟᱭ, ᱮᱠᱟᱰᱮᱢᱤ ᱮᱣᱟᱨᱰ ᱮ ᱧᱟᱢ ᱠᱮᱫᱟ ᱡᱩᱫᱩᱢᱩᱱᱤ ᱵᱮᱥᱨᱟ, ᱥᱮᱠᱮᱱᱰ ᱫᱚᱭ ᱛᱟᱦᱮᱸᱭᱮᱱᱟᱭ ᱨᱟᱢᱪᱚᱸᱫᱽᱨᱚ ᱢᱩᱨᱢᱩ, ᱟᱨ ᱛᱷᱟᱨᱰ ᱨᱮᱫᱚ ᱤᱧᱤᱧ ᱛᱟᱦᱮᱸ ᱠᱟᱱᱟ᱾ ᱤᱧ ᱦᱚᱸ ᱱᱚᱣᱟ ᱦᱚᱸ ᱵᱟᱹᱧ ᱵᱩᱡᱷᱟᱹᱣ ᱞᱮᱫᱟ ᱡᱮ ᱥᱟᱹᱨᱤᱜᱮ ᱤᱧᱟᱹᱜ ᱱᱚᱣᱟ ᱜᱟᱭᱟᱱ ᱵᱳᱭ ᱪᱮᱫ ᱨᱮ ᱪᱤᱠᱟᱹᱭᱮᱱᱟ, ᱱᱚᱣᱟ ᱮᱠᱟᱰᱮᱢᱤ ᱮᱣᱟᱨᱰ ᱮ ᱧᱟᱢᱟᱭ ᱢᱮᱱᱛᱮ᱾ ᱵᱟᱝ, ᱨᱟᱹᱥᱠᱟᱹ ᱫᱚᱧ ᱨᱟᱹᱥᱠᱟᱹᱭᱮᱱ ᱜᱮᱭᱟ ᱡᱮ ᱥᱟᱹᱨᱤᱜᱮ ᱱᱚᱣᱟ ᱡᱮ ᱡᱟᱦᱟᱸ ᱢᱤᱫᱴᱟᱝ, ᱟᱨ ᱥᱟᱹᱨᱤᱜᱮ ᱚᱱᱟ ᱪᱮᱫ ᱨᱮ ᱪᱤᱠᱟᱹᱭᱮᱱᱟ ᱜᱟᱭᱟᱱ ᱫᱚ ᱱᱚᱝᱠᱟ, ᱢᱟᱱᱮ, ᱠᱳᱞᱠᱟᱛᱟ ᱠᱷᱮᱨᱣᱟᱞ ᱰᱨᱟᱢᱟᱴᱤᱠ ᱠᱞᱟᱵᱽ ᱜᱚᱴᱟ ᱩᱫᱩᱜ ᱠᱟᱛᱮ ᱱᱚᱝᱠᱟ ᱢᱤᱫᱴᱟᱝ ᱥᱟᱨᱦᱟᱣ ᱮ ᱟᱢᱮᱴ ᱞᱮᱫᱟᱭ, ᱡᱟᱦᱟᱸ ᱫᱚ ᱟᱵᱚ ᱥᱟᱱᱛᱟᱲ ᱥᱟᱶᱛᱟ ᱨᱮ ᱟᱹᱰᱤ ᱢᱟᱨᱟᱝ ᱮᱱᱮᱢᱮ ᱫᱚᱦᱚ ᱟᱠᱟᱫᱟᱭ᱾ ᱪᱮᱫᱟᱜ ᱥᱮ ᱚᱱᱟ ᱜᱟᱭᱟᱱ ᱨᱮᱫᱚ ᱟᱵᱚ ᱜᱷᱟᱨᱚᱸᱡᱽ ᱨᱮᱱᱟᱜ ᱡᱟᱦᱟᱸ ᱪᱤᱛᱟᱹᱨ ᱢᱮᱱᱟᱜᱼᱟ, ᱡᱷᱚᱛᱚ ᱨᱚᱠᱚᱢᱟᱜ ᱜᱮ, ᱡᱟᱦᱟᱸ ᱫᱚ ᱥᱮᱪᱮᱫ ᱥᱮᱫ ᱛᱮᱵᱚᱱ ᱛᱟᱭᱚᱢᱚᱜ ᱠᱟᱱᱟ, ᱯᱟᱹᱨᱥᱤ ᱞᱟᱲᱟᱣ ᱨᱮᱱᱟᱜ ᱢᱤᱫᱴᱟᱝ ᱤᱛᱟᱹ ᱦᱚᱸ ᱢᱮᱱᱟᱜᱼᱟ, ᱱᱚᱜᱼᱚ ᱱᱚᱝᱠᱟᱱ ᱥᱟᱱᱟᱢ ᱛᱷᱚᱠ ᱨᱮᱱᱟᱜ ᱜᱮ ᱟᱨᱠᱤ, ᱡᱮ ᱟᱵᱚ ᱢᱟᱱᱣᱟ ᱡᱤᱵᱚᱱ ᱠᱚ ᱱᱟᱯᱟᱭ ᱰᱟᱦᱟᱨ ᱛᱮ ᱰᱟᱦᱨᱟᱣ ᱤᱫᱤ ᱨᱮᱱᱟᱜ ᱡᱟᱦᱟᱸ ᱠᱚ ᱫᱤᱥ ᱦᱩᱫᱤᱥ ᱞᱟᱹᱠᱛᱤᱜ ᱠᱟᱱᱟ, ᱚᱱᱟ ᱪᱮᱫ ᱨᱮ ᱪᱤᱠᱟᱹᱭᱮᱱᱟ ᱚᱱᱟ ᱜᱟᱭᱟᱱ ᱨᱮᱫᱚ ᱛᱟᱦᱮᱸ ᱠᱟᱱ ᱜᱮᱭᱟ᱾ ᱟᱨ ᱤᱱᱟᱹ ᱛᱟᱭᱚᱢ ᱫᱚ ᱦᱩᱭᱩᱜ ᱠᱟᱱᱟ, ᱱᱚᱜᱼᱚᱭ ᱤᱱᱟᱹ ᱠᱷᱟᱹᱛᱤᱨ ᱜᱮ ᱚᱱᱟ 2007 ᱨᱮᱫᱚᱧ ᱧᱟᱢ ᱠᱮᱫᱟ ᱮᱠᱟᱰᱮᱢᱤ ᱮᱣᱟᱨᱰ, ᱢᱮᱱ ᱮᱣᱟᱨᱰ᱾ ᱤᱱᱟᱹ ᱛᱟᱭᱚᱢ ᱤᱧ ᱧᱟᱢ ᱠᱮᱫᱟ 2019 ᱨᱮᱫᱚ ᱱᱚᱜᱼᱚᱭ ᱴᱨᱟᱱᱥᱞᱮᱥᱚᱱ ᱮᱣᱟᱨᱰ, ᱡᱟᱦᱟᱸ ᱛᱚᱨᱡᱚᱢᱟ ᱵᱟᱝᱞᱟ ᱠᱷᱚᱱ ᱦᱳᱭ, ᱚᱱᱟ ᱫᱚ ᱫᱤᱵᱽᱵᱮᱱᱫᱩ ᱯᱟᱞᱤᱛᱟ ᱚᱱᱟ ᱚᱱᱩᱵᱷᱚᱵ ᱠᱷᱚᱱᱤᱧ ᱴᱨᱟᱱᱥᱞᱮᱴ ᱠᱮᱫᱟ᱾ ᱟᱹᱭᱠᱟᱹᱣ᱾ ᱦᱮᱸ, ᱟᱹᱭᱠᱟᱹᱣ᱾ ᱟᱫᱚ ᱚᱱᱟ ᱨᱮᱫᱚ ᱨᱮᱱᱟᱜ ᱵᱤᱥᱚᱭ ᱵᱚᱥᱛᱩ ᱫᱚ ᱛᱟᱦᱮᱸ ᱠᱟᱱᱟ, ᱫᱚᱢᱮ ᱜᱤᱧ ᱠᱩᱥᱤᱭᱟᱫᱟ ᱚᱱᱟ ᱡᱟᱦᱟᱸ ᱩᱯᱚᱱᱱᱟᱥ ᱠᱟᱱ ᱛᱟᱭ ᱫᱤᱵᱽᱵᱮᱱᱫᱩ ᱯᱟᱞᱤᱛᱟ᱾ ᱚᱱᱟ ᱫᱚ ᱢᱮᱱᱞᱤ ᱫᱚ ᱦᱩᱭᱩᱜ ᱠᱟᱱᱟ, ᱟᱨ ᱱᱚᱣᱟ ᱫᱤᱥᱚᱢ ᱨᱮ ᱥᱮ ᱫᱷᱟᱹᱨᱛᱤ ᱨᱮᱜᱮ ᱛᱤᱨᱞᱟᱹ ᱦᱚᱯᱚᱱ ᱪᱮᱛᱟᱱ ᱨᱮ ᱡᱟᱦᱟᱸ ᱱᱟᱦᱟᱪᱟᱨ, ᱱᱩᱠᱩ ᱤᱫᱤ ᱠᱟᱛᱮ ᱱᱚᱜᱼᱚᱭ ᱱᱤᱛ ᱦᱚᱸ ᱠᱷᱮᱞ ᱠᱟᱱᱟ ᱠᱚ ᱥᱟᱥᱚᱱᱤᱭᱟᱹ ᱠᱚ ᱥᱮ ᱫᱤᱥᱚᱢ ᱨᱮᱱ ᱢᱟᱱᱣᱟ ᱠᱚ, ᱠᱚᱲᱟ ᱦᱚᱯᱚᱱ ᱠᱚ, ᱱᱩᱠᱩ ᱡᱟᱦᱟᱸ ᱠᱚ ᱴᱚᱨᱪᱟᱨᱮᱫ ᱠᱚ, ᱱᱟᱦᱟᱪᱟᱨᱮᱫ ᱠᱚᱣᱟ ᱠᱚ, ᱚᱱᱟᱜᱮ ᱥᱟᱵ ᱨᱟᱠᱟᱵ ᱟᱠᱟᱫᱟᱭ᱾ ᱟᱨ ᱥᱟᱹᱨᱤ ᱫᱚ ᱥᱟᱹᱨᱤᱜᱮ, ᱚᱱᱟ ᱟᱹᱭᱠᱟᱹᱣ ᱫᱚ ᱡᱟᱦᱟᱸᱭ ᱜᱮᱠᱚ ᱯᱟᱲᱦᱟᱣᱟ, ᱚᱱᱟ ᱨᱮᱱᱟᱜ ᱫᱤᱥ ᱦᱩᱫᱤᱥ ᱥᱚᱸᱜᱮ ᱠᱟᱛᱮ ᱡᱩᱫᱤ ᱟᱵᱚ ᱱᱚᱣᱟ ᱠᱚ ᱨᱤᱢᱩᱵᱷ ᱨᱮᱱᱟᱜ ᱵᱚᱱ ᱪᱮᱥᱴᱟᱭᱟ, ᱛᱚᱵᱮᱱᱟ ᱟᱵᱚᱨᱮᱱ ᱛᱤᱨᱞᱟᱹ ᱦᱚᱯᱚᱱ ᱠᱚ ᱠᱤᱱᱛᱩ ᱢᱟᱹᱱ ᱥᱚᱱᱚᱛ ᱴᱷᱟᱶ ᱨᱮᱫᱚ ᱵᱚᱱ ᱫᱚᱦᱚ ᱫᱟᱲᱮᱭᱟᱠᱚᱣᱟ᱾ ᱵᱟᱠᱷᱟᱱ ᱫᱚ ᱧᱮᱞ ᱟᱠᱟᱱᱟ ᱡᱮ ᱚᱱᱟ ᱩᱯᱚᱱᱱᱟᱥ ᱨᱮᱫᱚ ᱱᱚᱝᱠᱟᱭ ᱥᱟᱵ ᱨᱟᱠᱟᱵ ᱟᱠᱟᱫᱟ ᱫᱤᱵᱽᱵᱮᱱᱫᱩ ᱯᱟᱞᱤᱛ, ᱡᱮ ᱥᱟᱹᱨᱤᱜᱮ ᱚᱱᱟ ᱯᱟᱲᱦᱟᱣ ᱞᱮᱠᱷᱟᱱ ᱫᱚ ᱱᱩᱱᱟᱹᱜ ᱫᱩᱠ ᱟᱴᱠᱟᱨᱚᱜᱼᱟ ᱡᱮ ᱛᱤᱨᱞᱟᱹ ᱦᱚᱯᱚᱱ ᱠᱚ ᱪᱮᱫ ᱞᱮᱠᱟ ᱟᱵᱚ ᱫᱚ ᱡᱟᱸᱜᱟ ᱫᱷᱩᱲᱤ ᱛᱮᱵᱚᱱ ᱞᱮᱵᱮᱫ ᱞᱩᱥᱩᱯᱩᱸᱰᱩ ᱥᱮ ᱢᱟᱹᱱ ᱵᱟᱵᱚᱱ ᱮᱢᱟᱣ ᱠᱟᱱᱟ, ᱥᱚᱱᱢᱟᱱ ᱵᱟᱵᱚᱱ ᱮᱢᱟᱣ ᱠᱟᱱᱟ᱾ ᱩᱱᱠᱩ ᱡᱮ ᱥᱟᱹᱨᱤᱜᱮ ᱛᱤᱨᱞᱟᱹ ᱦᱚᱯᱚᱱ ᱡᱮ ᱟᱵᱚᱨᱮᱱ ᱚᱲᱟᱜ ᱨᱮᱱ ᱞᱚᱠᱠᱷᱤ ᱠᱟᱱᱟ ᱠᱚ, ᱚᱱᱠᱟᱱ ᱢᱟᱹᱱ ᱵᱟᱵᱚᱱ ᱮᱢᱟ ᱠᱚᱣᱟ᱾ ᱢᱮᱱᱠᱷᱟᱱ ᱛᱤᱨᱞᱟᱹ ᱦᱚᱯᱚᱱ ᱡᱩᱫᱤ ᱟᱵᱚ ᱞᱟᱛᱟᱨ ᱨᱮᱵᱚᱱ ᱫᱚᱦᱚ ᱞᱮᱠᱚ ᱠᱷᱟᱱ ᱫᱚ, ᱟᱵᱚ ᱡᱟᱦᱟᱸ ᱛᱤᱱᱟᱹᱜ ᱜᱮ ᱥᱚᱥᱚᱱᱚᱜ ᱢᱮᱱᱛᱮ ᱵᱚᱱ ᱜᱚᱨᱚᱵᱽ ᱡᱚᱝ ᱨᱮᱦᱚᱸ, ᱢᱮᱱᱠᱷᱟᱱ ᱚᱱᱟ ᱥᱚᱥᱚᱱᱚᱜ ᱫᱚ ᱫᱷᱟᱹᱨᱛᱤ ᱨᱮ ᱡᱟᱭᱡᱩᱜᱽ ᱫᱚ ᱵᱟᱝ ᱨᱤᱦᱤᱴ ᱛᱟᱦᱮᱱᱟ ᱟᱨᱠᱤ᱾ ᱦᱮᱸ᱾ ᱟᱫᱚ ᱚᱱᱟ ᱫᱚ ᱛᱤᱱᱟᱹᱜ, ᱚᱠᱟ ᱞᱮᱠᱟᱛᱮᱢ ᱦᱩᱫᱤᱥ ᱛᱤᱭᱟᱹᱜ ᱠᱮᱫᱟ ᱡᱮ ᱱᱚᱣᱟ ᱟᱵᱚ ᱥᱟᱶᱛᱟ ᱥᱮ ᱟᱵᱚ ᱥᱚᱢᱟᱡᱽ ᱞᱟᱹᱜᱤᱫ ᱦᱚᱸ ᱩᱱᱟᱹᱜ ᱜᱮ ᱡᱚᱛᱷᱟᱛᱟᱜ ᱦᱩᱭ ᱫᱟᱲᱮᱭᱟᱜᱼᱟ? ᱟᱫᱚ ᱧᱮᱞ ᱠᱤᱫᱟᱹᱧ ᱡᱮ ᱛᱤᱨᱞᱟᱹ ᱦᱚᱯᱚᱱᱟᱜ ᱡᱟᱦᱟᱸ ᱠᱚ ᱟᱱᱟᱴ, ᱚᱱᱟ ᱫᱚ ᱡᱮᱢᱚᱱ ᱮᱴᱟᱜ ᱥᱳᱥᱟᱭᱴᱤ ᱨᱮ ᱡᱟᱦᱟᱸ ᱠᱚ ᱢᱮᱱᱟᱜᱼᱟ, ᱟᱵᱚ ᱥᱟᱶᱛᱟ ᱨᱮᱦᱚᱸ ᱚᱱᱠᱟ ᱜᱮ ᱢᱮᱱᱟᱜ ᱛᱟᱵᱚᱱᱟ᱾ ᱱᱚᱜᱼᱚᱭ ᱡᱮ ᱟᱵᱚ ᱥᱟᱶᱛᱟ ᱨᱮᱦᱚᱸ ᱵᱚᱱ ᱧᱮᱞ ᱠᱟᱫᱟ ᱡᱮ ᱛᱤᱨᱞᱟᱹ ᱦᱚᱯᱚᱱ ᱫᱚ ᱠᱟᱹᱡ ᱚᱱᱦᱮᱞᱟ ᱧᱚᱜ ᱠᱚᱜᱮᱭᱟᱵᱚᱱ, ᱥᱮᱪᱮᱫ ᱥᱮᱫ ᱛᱮ ᱵᱟᱵᱚᱱ ᱞᱟᱦᱟ ᱠᱚᱣᱟ᱾ ᱟᱨ ᱱᱚᱜᱼᱚᱭ ᱟᱵᱚ ᱛᱮᱦᱮᱧ ᱜᱟᱯᱟ ᱟᱵᱚ ᱢᱟᱹᱡᱷᱤ ᱯᱟᱨᱜᱟᱱᱟ ᱠᱚ ᱢᱮᱱᱟᱜ ᱛᱟᱵᱚᱱ ᱨᱮᱦᱚᱸ, ᱦᱮᱸ, ᱦᱮᱸ᱾ ᱧᱮᱞᱟᱵᱚᱱ ᱡᱮ ᱟᱵᱚᱨᱮᱱ ᱵᱟᱵᱟ ᱦᱚᱲ ᱠᱚ ᱥᱮ ᱠᱚᱲᱟ ᱦᱚᱯᱚᱱ ᱠᱚ ᱱᱩᱱᱫᱤᱱ ᱫᱷᱟᱹᱵᱤᱡ ᱜᱮ ᱥᱟᱶᱛᱟ ᱞᱟᱹᱣᱲᱤᱭᱟᱹ ᱠᱚ ᱢᱮᱱᱟᱜ ᱠᱚᱣᱟ, ᱢᱮᱱᱠᱷᱟᱱ ᱮᱱᱛᱮ ᱨᱮᱦᱚᱸ ᱥᱟᱶᱛᱟ ᱛᱚ ᱱᱟᱯᱟᱭ ᱰᱟᱦᱟᱨ ᱛᱮ ᱵᱟᱠᱚ ᱰᱟᱦᱟᱨᱟᱣ ᱤᱫᱤ ᱫᱟᱲᱮᱭᱟᱜ ᱠᱟᱱᱟ᱾ ᱟᱫᱚ ᱚᱱᱟᱛᱮ ᱛᱤᱨᱞᱟᱹ ᱦᱚᱯᱚᱱ ᱡᱩᱫᱤ ᱟᱵᱚ ᱡᱩᱫᱤ ᱡᱚᱛᱷᱟᱛ ᱴᱷᱟᱶ ᱵᱚᱱ ᱮᱢᱟ ᱠᱚᱣᱟ ᱟᱨ ᱩᱱᱠᱩ ᱡᱩᱫᱤ ᱟᱵᱚᱱᱟᱜ ᱱᱚᱣᱟ ᱥᱟᱶᱛᱟ ᱠᱟᱹᱢᱤ ᱨᱮᱵᱚᱱ ᱞᱟᱦᱟ ᱠᱚᱣᱟ, ᱧᱮᱞᱟᱵᱚᱱ ᱡᱮ ᱟᱵᱚᱣᱟᱜ ᱥᱟᱶᱛᱟ ᱫᱚ ᱟᱹᱨᱩ ᱯᱷᱮᱨᱟᱜ ᱠᱟᱱ ᱜᱮᱭᱟ᱾ ᱚᱱᱟᱛᱮ ᱫᱚᱨᱠᱟᱨᱚᱜ ᱠᱟᱱᱟ ᱡᱮ ᱚᱱᱮ ᱡᱮ ᱡᱟᱦᱟᱸ